ᱪᱮᱫ ᱟᱢᱤᱧ ᱡᱚᱢ ᱦᱚᱪᱚ ᱢᱮᱭᱟ? ᱦᱮᱸ? ᱥᱟᱱᱟᱢ ᱠᱚ ᱥᱟᱹᱜᱩᱱ ᱫᱟᱨᱟᱢ᱾ ᱛᱚ, ᱱᱤᱛᱚᱜᱟᱜ ᱡᱟᱦᱟᱸ ᱟᱹᱭᱩᱵ ᱵᱮᱲᱟ ᱨᱮᱱᱟᱜ ᱡᱟᱦᱟᱸ ᱞᱟᱭᱤᱵᱷ ᱠᱞᱟᱥ ᱛᱟᱵᱚᱱ, ᱠᱟᱹᱴᱤᱡ ᱵᱤᱞᱚᱢ ᱮᱱᱟ᱾ ᱵᱤᱞᱚᱢ ᱠᱟᱱᱟ᱾ ᱛᱚ ᱡᱟᱭᱦᱳᱠ, ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱟᱝ ᱚᱱᱚᱬᱦᱮ ᱯᱩᱛᱷᱤ, ᱟᱥᱟᱲ ᱵᱤᱱᱛᱤ ᱚᱱᱚᱬᱦᱮ ᱯᱩᱛᱷᱤ ᱠᱟᱱᱟ᱾ ᱟᱨ ᱱᱚᱣᱟ ᱚᱱᱚᱬᱦᱮ ᱯᱩᱛᱷᱤ ᱨᱮ ᱚᱠᱟ ᱠᱚ ᱚᱱᱚᱬᱦᱮ ᱢᱮᱱᱟᱜ ᱟᱠᱟᱫᱟ, ᱚᱱᱟ ᱵᱚᱱ ᱧᱮᱞᱟ᱾ ᱟᱨ ᱱᱚᱣᱟ ᱨᱮ ᱛᱤᱱᱟᱹᱜ ᱜᱚᱴᱟᱝ ᱚᱱᱚᱬᱦᱮ ᱢᱮᱱᱟᱜ ᱟᱠᱟᱫᱟ, ᱚᱱᱟ ᱠᱚ ᱚᱱᱚᱬᱦᱮ ᱨᱮᱭᱟᱜ ᱧᱩᱛᱩᱢ ᱪᱮᱫ ᱠᱟᱱᱟ, ᱦᱮᱸ ᱥᱮ, ᱱᱚᱣᱟ ᱠᱚᱵᱚᱱ ᱜᱟᱞᱚᱪᱟ᱾ ᱟᱨ ᱤᱱᱟᱹ ᱯᱚᱨᱮ ᱡᱟᱦᱟᱸ ᱠᱚ ᱚᱱᱚᱬᱦᱮ ᱠᱚ ᱢᱮᱱᱟᱜ ᱟᱠᱟᱫᱟ, ᱚᱱᱟ ᱚᱱᱚᱬᱦᱮ ᱠᱚᱵᱚᱱ ᱯᱟᱲᱦᱟᱜᱼᱟ᱾ ᱱᱚᱰᱮ ᱡᱟᱦᱟᱸ ᱠᱚ ᱢᱮᱱᱟᱜ ᱟᱠᱟᱫᱟ, ᱛᱚ ᱪᱤᱠᱟᱹᱜ ᱠᱟᱱᱟ ᱱᱤᱛᱚᱜ ᱫᱚ? ᱵᱷᱟᱞᱮ ᱴᱷᱤᱠ ᱟᱨ ᱵᱟᱝ ᱜᱟᱱᱚᱜ ᱠᱟᱱᱟ, ᱪᱤᱠᱟᱹᱭᱮᱱᱟ ᱱᱚᱣᱟ ᱫᱚ? ᱛᱚ ᱡᱟᱭᱦᱳᱠ, ᱪᱤᱠᱟᱹᱜ ᱠᱟᱱᱟ ᱱᱚᱣᱟ ᱫᱚ? ᱛᱚ ᱱᱚᱰᱮ ᱱᱤᱛᱚᱜ ᱵᱚᱱ ᱜᱟᱞᱢᱟᱨᱟᱣᱟ᱾ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱟᱥᱟᱲ ᱵᱤᱱᱛᱤ ᱚᱱᱚᱬᱦᱮ ᱯᱩᱛᱷᱤ ᱤᱫᱤ ᱠᱟᱛᱮᱫ᱾ ᱛᱚ ᱱᱚᱣᱟ ᱚᱱᱚᱬᱦᱮ ᱯᱩᱛᱷᱤ ᱛᱮᱦᱮᱧ ᱵᱚᱱ ᱧᱮᱞᱟ ᱡᱮ ᱱᱚᱣᱟ ᱚᱱᱚᱬᱦᱮ ᱯᱩᱛᱷᱤ ᱫᱚ ᱚᱱᱚᱬᱦᱤᱭᱟᱹ ᱞᱮᱠᱟᱛᱮ ᱢᱮᱱᱟᱭ ᱠᱟᱫᱮᱭᱟ ᱱᱟᱨᱟᱭᱚᱱ ᱥᱚᱨᱮᱱ ᱛᱚᱲᱮ ᱥᱩᱛᱟᱹᱢ᱾ ᱛᱚ ᱛᱚᱲᱮ ᱥᱩᱛᱟᱹᱢ ᱫᱚ ᱦᱩᱭᱩᱜ ᱠᱟᱱᱟ ᱟᱭᱟᱜ ᱡᱟᱦᱟᱸ ᱵᱟᱦᱱᱟ ᱧᱩᱛᱩᱢ ᱠᱟᱱᱟ᱾ ᱟᱨ ᱱᱚᱣᱟ ᱡᱟᱦᱟᱸ ᱚᱱᱚᱬᱦᱮ ᱯᱩᱛᱷᱤ, ᱱᱚᱣᱟ ᱫᱚ ᱯᱳᱭᱞᱳ 1900, ᱢᱮᱱᱫᱚ 77 ᱥᱟᱞ ᱨᱮ, ᱦᱮᱸᱥᱮ, 77 ᱥᱟᱞ ᱨᱮ ᱯᱳᱭᱞᱳ ᱪᱷᱟᱯᱟ ᱥᱚᱫᱚᱨ ᱞᱮᱱᱟ᱾ ᱟᱨ ᱱᱚᱣᱟ ᱨᱮ ᱴᱳᱴᱟᱞ, ᱢᱮᱱᱫᱚ ᱢᱳᱴ ᱡᱷᱚᱛᱚ ᱨᱮ 57 ᱜᱚᱴᱟᱝ ᱚᱱᱚᱬᱦᱮ ᱱᱚᱣᱟ ᱯᱩᱛᱷᱤ ᱨᱮ ᱢᱮᱱᱟᱜ ᱟᱠᱟᱫᱟ᱾ ᱛᱚ ᱱᱚᱣᱟ ᱚᱱᱚᱬᱦᱮ 57 ᱡᱟᱦᱟᱸ ᱵᱚᱱ ᱧᱮᱞᱮᱫ ᱠᱟᱱᱟ, ᱚᱱᱚᱬᱦᱮ ᱢᱮᱱᱟᱜ ᱟᱠᱟᱫᱟ, ᱚᱱᱟ ᱨᱮᱱᱟᱜ ᱧᱩᱛᱩᱢ ᱵᱚᱱ ᱧᱮᱞᱟ᱾ ᱦᱮᱸ, ᱟᱨ ᱱᱚᱣᱟ 57 ᱜᱚᱴᱟᱝ ᱚᱱᱚᱬᱦᱮ ᱡᱟᱦᱟᱸ ᱫᱚ ᱢᱤᱫ ᱢᱤᱫ ᱛᱮ ᱯᱟᱲᱦᱟᱜ ᱟᱵᱚᱱ᱾ ᱤᱱᱟᱹ ᱯᱚᱨᱮ ᱱᱚᱣᱟ ᱟᱥᱟᱲ ᱵᱤᱱᱛᱤ ᱚᱱᱚᱬᱦᱮ ᱯᱩᱛᱷᱤ ᱡᱚᱠᱷᱚᱱ ᱯᱳᱭᱞᱳ ᱪᱷᱟᱯᱟ ᱩᱪᱷᱟᱹᱱ ᱞᱮᱱᱟ, ᱱᱚᱣᱟ ᱫᱚ ᱠᱤᱱᱛᱩ ᱯᱳᱭᱞᱳ ᱫᱚ ᱪᱮᱫ, ᱫᱮᱵᱽᱱᱟᱜᱚᱨᱤ ᱞᱤᱯᱤ ᱛᱮ ᱪᱷᱟᱯᱟ ᱞᱮᱱᱟ, ᱦᱮᱸ ᱥᱮ᱾ ᱫᱮᱵᱽᱱᱟᱜᱚᱨᱤ ᱞᱤᱯᱤ ᱛᱮ ᱯᱳᱭᱞᱳ ᱪᱷᱟᱯᱟ ᱥᱚᱫᱚᱨ ᱞᱮᱱ ᱛᱟᱦᱮᱸ ᱠᱟᱱᱟ᱾ ᱟᱨ ᱛᱚ ᱟᱨ ᱥᱚᱧᱡᱚᱭ ᱢᱩᱨᱢᱩᱭ ᱞᱟᱹᱭᱫᱟ ᱡᱮ ᱱᱮᱴ ᱨᱮᱱᱟᱜ ᱠᱩᱠᱞᱤ ᱠᱚ, ᱦᱮᱸ ᱥᱮ, ᱚᱱᱟ ᱫᱚ ᱥᱮᱛᱟᱜ ᱵᱮᱲᱟ ᱦᱩᱭᱩᱜᱼᱟ᱾ ᱛᱚ ᱱᱤᱛᱚᱜ ᱫᱚ ᱱᱚᱣᱟ ᱜᱮ ᱠᱚᱨᱟᱣ ᱦᱩᱭᱩᱜ ᱠᱟᱱᱟ᱾ ᱛᱚ ᱚᱱᱟ ᱫᱚ ᱥᱮᱛᱟᱜ ᱵᱮᱲᱟ ᱠᱚᱨᱟᱜᱼᱟ᱾ ᱱᱮᱴ ᱨᱮᱱᱟᱜ ᱡᱟᱦᱟᱸ ᱠᱩᱠᱞᱤ ᱥᱟᱠᱟᱢ ᱥᱮ ᱠᱩᱠᱞᱤ ᱛᱮᱞᱟ ᱟᱠᱷᱲᱟ, ᱚᱱᱟ ᱫᱚ ᱥᱮᱛᱟᱜ ᱵᱮᱲᱟ ᱵᱚᱱ ᱟᱞᱳᱪᱚᱱᱟᱭᱟ᱾ ᱱᱤᱛᱚᱜ ᱫᱚ ᱱᱚᱣᱟ ᱟᱥᱟᱲ ᱵᱤᱱᱛᱤ ᱚᱱᱚᱬᱦᱮ ᱯᱩᱛᱷᱤ ᱤᱫᱤ ᱠᱟᱛᱮ ᱜᱮᱵᱚᱱ ᱜᱟᱞᱢᱟᱨᱟᱣ ᱞᱮᱜᱮ᱾ ᱛᱚ ᱡᱟᱭᱦᱳᱠ ᱠᱟᱱᱟ, ᱱᱚᱰᱮ ᱛᱟᱦᱚᱞᱮ ᱵᱚᱱ ᱪᱮᱫ ᱞᱮᱫᱟ, ᱱᱚᱣᱟ ᱫᱚ ᱯᱳᱭᱞᱳ 1977 ᱥᱟᱞ ᱨᱮ ᱪᱷᱟᱯᱟ ᱥᱚᱫᱚᱨ ᱞᱮᱱᱟ᱾ ᱱᱚᱣᱟ ᱫᱤᱥᱟᱹ ᱫᱚᱦᱚ ᱦᱩᱭᱩᱜᱼᱟ, ᱛᱤᱱᱟᱹᱜ ᱥᱟᱞ ᱨᱮ ᱪᱷᱟᱯᱟ ᱩᱪᱷᱟᱹᱱ ᱥᱟᱞ ᱠᱟᱱᱟ ᱯᱳᱭᱞᱳ᱾ ᱟᱨ ᱯᱳᱭᱞᱳ ᱡᱟᱦᱟᱸ ᱩᱪᱷᱟᱹᱱ ᱞᱮᱱᱟ, ᱚᱱᱟ ᱫᱚ ᱦᱩᱭᱩᱜ ᱠᱟᱱᱟ ᱫᱮᱵᱽᱱᱟᱜᱚᱨᱤ ᱞᱤᱯᱤ ᱛᱮ᱾ ᱟᱨ ᱱᱚᱣᱟ ᱨᱮ ᱛᱤᱱᱟᱹᱜ ᱜᱚᱴᱟᱝ ᱚᱱᱚᱬᱦᱮ ᱢᱮᱱᱟᱜ ᱟᱠᱟᱫᱟ, ᱢᱮᱱᱫᱚ 57 ᱜᱚᱴᱟᱝ ᱚᱱᱚᱬᱦᱮ ᱢᱮᱱᱟᱜ ᱟᱠᱟᱫᱟ, ᱦᱮᱸ ᱥᱮ᱾ ᱟᱨ ᱱᱤᱛᱚᱜ ᱫᱚ ᱡᱟᱦᱟᱸ ᱵᱚᱱ ᱯᱟᱲᱦᱟᱜ ᱠᱟᱱᱟ, ᱢᱮᱱᱫᱚ ᱱᱚᱣᱟ ᱫᱚ ᱚᱞᱪᱤᱠᱤ, ᱢᱮᱱᱫᱚ ᱥᱟᱱᱛᱟᱲᱤ ᱚᱞᱪᱤᱠᱤ ᱟᱠᱷᱚᱨ ᱛᱮᱜᱮ ᱱᱚᱣᱟ ᱟᱥᱟᱲ ᱵᱤᱱᱛᱤ ᱯᱩᱛᱷᱤ ᱫᱚ ᱪᱷᱟᱯᱟ ᱥᱚᱫᱚᱨ ᱟᱠᱟᱱᱟ, ᱦᱮᱸ ᱥᱮ᱾ ᱛᱚ ᱱᱚᱣᱟ ᱨᱮᱱᱟᱜ ᱢᱤᱫᱴᱟᱝ ᱪᱷᱟᱯᱟ ᱩᱪᱷᱟᱹᱱ ᱨᱮᱱᱟᱜ ᱵᱚᱞᱛᱮ ᱫᱮᱵᱽᱱᱟᱜᱚᱨᱤ ᱛᱮ ᱪᱷᱟᱯᱟ ᱩᱪᱷᱟᱹᱱ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱡᱟᱦᱟᱸᱭ ᱱᱟᱨᱟᱭᱚᱱ ᱥᱚᱨᱮᱱ ᱛᱚᱲᱮ ᱥᱩᱛᱟᱹᱢ ᱚᱱᱚᱬᱦᱤᱭᱟᱹ ᱫᱚ, ᱩᱱᱤ ᱫᱚ ᱠᱤᱱᱛᱩ ᱟᱵᱚ ᱵᱮᱝᱜᱚᱞ ᱨᱤᱱᱤᱡ ᱫᱚᱭ ᱵᱟᱝ ᱠᱟᱱᱟ, ᱥᱮ ᱩᱱᱤ ᱫᱚ ᱡᱷᱟᱲᱠᱷᱚᱸᱰ ᱥᱮ ᱵᱤᱦᱟᱨ ᱡᱟᱦᱟᱸ ᱫᱚ ᱛᱟᱦᱮᱸ ᱠᱟᱱᱟ ᱥᱮᱫᱟᱭ, ᱛᱚ ᱚᱱᱟ ᱯᱚᱱᱚᱛ ᱨᱤᱱᱤᱡ ᱠᱟᱱᱟᱭ᱾ ᱛᱚ ᱚᱱᱟ ᱯᱚᱱᱚᱛ ᱨᱮᱫᱚ ᱠᱤᱱᱛᱩ ᱡᱟᱦᱟᱸ ᱫᱚ ᱩᱱ ᱚᱠᱛᱚ ᱫᱚ ᱠᱤᱱᱛᱩ ᱱᱚᱣᱟ ᱫᱮᱵᱽᱱᱟᱜᱚᱨᱤ ᱪᱤᱠᱤ ᱛᱮᱜᱮ ᱟᱵᱚᱣᱟᱜ ᱥᱟᱱᱛᱟᱲ ᱥᱟᱶᱦᱮᱫ ᱮ ᱪᱟᱨᱪᱟᱣᱮᱫ ᱛᱟᱦᱮᱸ ᱠᱟᱱᱟ᱾ ᱚᱱᱟ ᱞᱮᱠᱟᱛᱮ ᱱᱚᱣᱟ ᱯᱩᱛᱷᱤ ᱫᱚ ᱫᱮᱵᱽᱱᱟᱜᱚᱨᱤ ᱪᱤᱠᱤᱛᱮ ᱯᱳᱭᱞᱳ ᱩᱪᱷᱟᱹᱱ ᱥᱚᱫᱚᱨ ᱞᱮᱱ ᱛᱟᱦᱮᱸ ᱠᱟᱱᱟ, ᱦᱮᱸ ᱥᱮ᱾ ᱟᱨ ᱪᱚᱞᱚ ᱛᱚᱵᱮ ᱱᱚᱣᱟ ᱚᱱᱚᱬᱦᱮ ᱯᱩᱛᱷᱤ ᱨᱮ ᱡᱟᱦᱟᱸ ᱵᱚᱱ ᱧᱮᱞ ᱠᱮᱫᱟ 57 ᱜᱚᱴᱟᱝ ᱚᱱᱚᱬᱦᱮ ᱢᱮᱱᱟᱜ ᱟᱠᱟᱫᱟ᱾ ᱛᱚ ᱚᱱᱟ ᱚᱱᱚᱬᱦᱮ ᱨᱮᱭᱟᱜ ᱧᱩᱛᱩᱢ ᱱᱚᱰᱮ ᱵᱚᱱ ᱧᱮᱞᱟ, ᱚᱠᱟ ᱠᱚ ᱚᱱᱚᱬᱦᱮ ᱱᱚᱣᱟ ᱯᱩᱛᱷᱤ ᱨᱮ ᱥᱮᱞᱮᱫ ᱢᱮᱱᱟᱜ ᱟᱠᱟᱫᱟ, ᱦᱮᱸ ᱥᱮ᱾ ᱛᱚ ᱱᱚᱰᱮ ᱵᱚᱱ ᱧᱮᱞ ᱮᱫᱟ ᱢᱤᱫ ᱫᱷᱟᱨᱮ ᱫᱚ ᱩᱱᱩᱫᱩᱜ ᱥᱟᱠᱟᱢ, ᱦᱮᱸ, ᱢᱤᱫ ᱫᱷᱟᱨᱮ ᱫᱚ ᱚᱱᱚᱬᱦᱮ ᱨᱮᱭᱟᱜ ᱧᱩᱛᱩᱢ ᱢᱮᱱᱟᱜ ᱟᱠᱟᱫᱟ, ᱱᱚᱣᱟ ᱫᱚ ᱦᱩᱭᱩᱜ ᱠᱟᱱᱟ ᱡᱟᱦᱟᱸ ᱫᱚ ᱥᱟᱦᱟᱴᱟ, ᱢᱮᱱᱫᱚ ᱯᱩᱛᱷᱤ ᱨᱮᱱᱟᱜ ᱥᱟᱦᱟᱴᱟ ᱥᱟᱠᱟᱢ ᱨᱮᱱᱟᱜ ᱥᱤᱨᱤᱭᱟᱞ ᱢᱮᱱᱟᱜ ᱟᱠᱟᱫᱟ᱾ ᱦᱮᱸ ᱛᱚ, ᱟᱥᱟᱲ ᱵᱤᱱᱛᱤ ᱫᱚ ᱢᱮᱱᱟᱜ ᱟᱠᱟᱫᱟ 1 ᱱᱟᱢᱵᱟᱨ, ᱛᱟᱨᱯᱚᱨᱮ ᱢᱮᱱᱟᱜᱼᱟ ᱥᱟᱯᱲᱟᱣ, ᱛᱟᱨᱯᱚᱨᱮ ᱞᱟᱣᱮᱨ ᱥᱳᱯᱨᱳᱫ, ᱛᱟᱨᱯᱚᱨᱮ ᱱᱚᱱᱫᱚ ᱱᱤᱨᱟᱹᱭ, ᱪᱮᱛᱮ ᱨᱟᱹᱥᱠᱟᱹ, ᱚᱠᱟ ᱫᱚ ᱦᱟᱯᱮᱱ, ᱜᱚ ᱫᱩᱞᱟᱹᱲ, ᱮᱨᱚᱜ ᱥᱤᱢ, ᱚᱱᱟ ᱛᱮᱜᱮ, ᱦᱮᱸ, ᱛᱟᱨᱯᱚᱨᱮ ᱚᱱᱟ ᱛᱮᱜᱮ, ᱛᱟᱨᱯᱚᱨᱮ ᱢᱮᱱᱟᱜ ᱟᱠᱟᱫᱟ ᱵᱷᱚᱨᱚᱥᱟ ᱛᱤᱧ, ᱦᱮᱸ, ᱵᱷᱚᱨᱥᱟ ᱛᱤᱧ, ᱛᱟᱨᱯᱚᱨᱮ ᱠᱷᱟᱹᱴᱤᱡᱮᱫ, ᱮᱠᱮᱱ ᱵᱟᱹᱭᱦᱟᱹᱲ ᱟᱨ ᱰᱚᱴ ᱰᱚᱴ ᱢᱮᱱᱟᱜ ᱟᱠᱟᱫᱟ᱾ ᱛᱚ ᱵᱮᱵᱩᱡᱽ ᱢᱚᱱ, ᱦᱟᱹᱨᱤ ᱥᱟᱠ, ᱦᱮᱸ, ᱱᱮᱸᱰᱟ ᱫᱤᱱ ᱨᱮ, ᱮᱱ ᱦᱤᱞᱳᱜ, ᱟᱱᱮᱠ᱾ ᱛᱟᱨᱯᱚᱨᱮ ᱦᱩᱭᱩᱜ ᱠᱟᱱᱟ ᱡᱤᱭᱚᱱ ᱱᱮᱠᱟ ᱡᱚᱥ, ᱛᱷᱤᱨ ᱟᱱᱟᱛᱤᱧ, ᱦᱮᱸ, ᱟᱫᱷᱣᱟ ᱢᱮᱫ ᱫᱚ᱾ ᱛᱟᱯᱚᱨᱮ ᱡᱚ ᱯᱷᱚᱞᱚᱱ ᱨᱮ ᱡᱚᱭ᱾ ᱛᱟᱯᱚᱨᱮ ᱢᱮᱱᱟᱜ ᱟᱠᱟᱫᱟ ᱞᱟᱛᱟᱨ ᱨᱮ ᱛᱟᱯᱚᱨᱮ ᱢᱮᱱᱟᱜ ᱟᱠᱟᱫᱟ ᱱᱚᱰᱮ ᱡᱮ ᱢᱚᱨᱚᱱ ᱨᱮ ᱚᱢᱨᱤᱛ ᱡᱟᱹᱲᱤ, ᱟᱥᱟᱲ ᱦᱮᱲᱟᱜ, ᱚᱨᱫᱷᱚᱱᱟᱨᱤᱥᱥᱚᱨ ᱠᱟᱹᱨᱤᱜᱚᱞ ᱛᱤᱨᱮ ᱠᱟᱹᱨᱤ ᱵᱟᱹᱪᱷᱤ᱾ ᱛᱟᱯᱚᱨᱮ ᱪᱷᱟᱣᱟᱪᱷᱤᱱ ᱪᱷᱟᱯ᱾ ᱤᱱᱟᱹ ᱯᱚᱨᱮ ᱢᱮᱱᱟᱜ ᱟᱠᱟᱫᱟ ᱡᱮ, ᱤᱱᱟᱹ ᱯᱚᱨᱮ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱱᱚᱢ ᱡᱤᱣᱤ ᱥᱤᱨᱡᱚᱱ ᱯᱚᱨᱟᱱ, ᱟᱵᱟᱝ ᱨᱮ ᱢᱮᱱᱟᱜ ᱛᱤᱨᱯᱤᱛ, ᱫᱷᱟᱹᱨᱛᱤ ᱞᱟᱹᱜᱤᱫ ᱫᱩᱞᱟᱹᱲ ᱡᱩᱰᱟᱹᱥᱤ, ᱟᱯᱱᱟᱨ ᱡᱤᱣᱤ ᱨᱮ ᱡᱤᱭᱚᱱ ᱫᱩᱨᱟᱹᱝ, ᱫᱩᱞᱟᱹᱲ ᱯᱨᱚᱥᱟᱫᱽ, ᱮᱠᱮᱱ ᱟᱸᱡᱚᱢ ᱚᱪᱚᱣᱟᱹᱧ, ᱥᱟᱱᱛᱤᱧ ᱥᱚᱦᱟᱭ᱾ ᱦᱟᱥᱟ ᱚᱡᱚᱜ ᱫᱤᱱ ᱠᱟᱱᱟ, ᱟᱨᱦᱚᱸ ᱡᱚᱨᱚᱜᱼᱟ ᱡᱟᱹᱲᱤ᱾ ᱢᱟᱨᱥᱟᱞ ᱠᱷᱚᱱ ᱵᱟᱹᱲᱛᱤ ᱚᱠᱟ ᱧᱩᱛ? ᱦᱮᱸ, ᱤᱱᱟᱹ ᱯᱚᱨᱮ ᱢᱮᱱᱟᱜ ᱟᱠᱟᱫᱟ, ᱤᱱᱟᱹ ᱯᱚᱨᱮ ᱢᱮᱱᱟᱜ ᱟᱠᱟᱫᱟ ᱱᱮ ᱜᱷᱩᱲᱤ ᱞᱟᱹᱜᱤᱫ ᱠᱩᱠᱢᱩ᱾ ᱯᱩᱨᱟᱹᱯᱩᱨᱤ ᱟᱢᱜᱮ ᱥᱚᱠᱟᱞ᱾ ᱨᱤᱢᱤᱞ ᱟᱞᱚᱢ ᱨᱩᱣᱟᱹᱲᱟ᱾ ᱡᱤᱱᱜᱤᱛᱤᱧ ᱫᱚ ᱟᱢᱟᱜ ᱥᱨᱤᱥᱴᱤ ᱨᱮ, ᱟᱢᱟᱜ ᱥᱨᱤᱥᱴᱤ ᱨᱮ ᱤᱧ ᱟᱨ ᱟᱢᱜᱮ ᱛᱮᱦᱮᱧ ᱫᱟᱫᱟᱜ ᱠᱟᱱᱟ᱾ ᱵᱮᱫᱷᱚᱱᱟ ᱩᱨᱩᱫ ᱨᱟᱹᱥᱠᱟᱹ, ᱵᱷᱩᱞ ᱠᱟᱹᱵᱩᱞ, ᱞᱩᱛᱩᱨ ᱡᱩᱫᱤᱢ ᱮᱢ ᱟᱠᱟᱱᱟ, ᱢᱤᱫ ᱴᱷᱮᱱ ᱯᱚᱨᱟᱱ, ᱚᱠᱟᱭᱮᱱᱟᱢ ᱦᱳ, ᱛᱟᱨᱯᱚᱨ᱾ ᱛᱚ ᱱᱚᱣᱟ ᱠᱚ ᱢᱤᱫᱴᱟᱝ ᱚᱱᱚᱬᱦᱮ ᱨᱮᱭᱟᱜ ᱧᱩᱛᱩᱢ ᱠᱟᱱᱟ᱾ ᱛᱟᱨᱯᱚᱨᱮ ᱪᱮᱫ ᱢᱮᱱᱟᱜ ᱟᱠᱟᱫᱟ? ᱛᱟᱨᱯᱚᱨ ᱯᱚᱨᱮ ᱞᱟᱹᱭᱫᱟᱭ ᱡᱮ ᱡᱟᱛᱨᱤ ᱠᱟᱹᱱᱟᱹᱧ, ᱡᱟᱛᱨᱤ ᱠᱟᱹᱱᱟᱹᱧ, ᱠᱨᱤᱥᱟᱱᱤ ᱡᱟᱭ, ᱛᱟᱞᱟᱨᱮ ᱢᱟᱨᱥᱟᱞ ᱢᱟᱹᱞᱤ, ᱟᱥᱟᱲ ᱠᱟᱵᱩᱞ, ᱱᱮ ᱛᱟᱞᱮ ᱡᱚᱦᱟᱨ, ᱟᱹᱛᱩ ᱛᱮᱜᱮ ᱛᱟᱦᱮᱱᱟ᱾ ᱛᱟᱨᱯᱚᱨᱮ ᱢᱮᱱᱟᱜ ᱟᱠᱟᱫᱟ, ᱱᱚᱰᱮ ᱜᱮ ᱪᱟᱵᱟᱭᱮᱱᱟ᱾ ᱛᱚ ᱱᱚᱜᱼᱚᱭ ᱡᱟᱦᱟᱸ ᱠᱚ ᱱᱚᱣᱟ ᱚᱱᱚᱬᱦᱮ ᱯᱩᱛᱷᱤ ᱨᱮᱵᱚᱱ ᱧᱮᱞ ᱠᱮᱫᱟ, ᱱᱚᱣᱟ ᱫᱚ ᱟᱥᱟᱲ ᱵᱤᱱᱛᱤ ᱚᱱᱚᱬᱦᱮ ᱯᱩᱛᱷᱤ ᱨᱮ ᱱᱚᱣᱟ ᱠᱚ ᱚᱱᱚᱬᱦᱮ ᱢᱮᱱᱟᱜ ᱟᱠᱟᱫᱟ, ᱦᱮᱸᱥᱮ᱾ ᱛᱚ ᱱᱚᱣᱟ ᱠᱚ ᱚᱱᱚᱬᱦᱮ ᱡᱩᱫᱤᱭᱳ ᱢᱮᱱᱫᱚ ᱥᱟᱱᱟᱢᱟᱜ ᱚᱱᱚᱬᱦᱮ ᱫᱚ ᱫᱤᱥᱟᱹ ᱫᱚᱦᱚ ᱵᱟᱝ ᱛᱟᱦᱮᱱᱟ, ᱛᱟᱹᱣ ᱨᱮᱦᱚᱸ ᱡᱟᱦᱟᱸ ᱱᱚᱰᱮ ᱵᱟᱰᱟᱭ ᱛᱮᱱᱟᱜ ᱫᱚ ᱡᱮ ᱛᱤᱱᱟᱹᱜ ᱜᱚᱴᱟᱝ ᱚᱱᱚᱬᱦᱮ ᱢᱮᱱᱟᱜ ᱟᱠᱟᱫᱟ, ᱪᱮᱫ ᱪᱮᱫ ᱚᱱᱚᱬᱦᱮ, ᱢᱮᱱᱫᱚ ᱡᱟᱦᱟᱸ ᱠᱚ ᱚᱱᱚᱬᱦᱮ ᱠᱤᱱᱛᱩ ᱱᱚᱣᱟ ᱠᱷᱚᱱᱟᱜ ᱡᱟᱦᱟᱸ ᱫᱚᱠᱚ ᱢᱮᱱᱮᱫ ᱠᱟᱱᱟ ᱤᱢᱯᱚᱨᱴᱮᱱᱴ ᱚᱱᱚᱬᱦᱮ ᱠᱚ ᱠᱟᱱᱟ᱾ ᱛᱚ ᱱᱚᱣᱟ ᱫᱚ ᱪᱤᱠᱟᱹ ᱛᱮᱵᱚᱱ ᱵᱟᱰᱟᱭ ᱧᱟᱢ ᱫᱟᱲᱮᱭᱟᱜᱼᱟ? ᱡᱟᱦᱟᱸ ᱫᱚ ᱦᱩᱭᱩᱜ ᱠᱟᱱᱟ ᱱᱚᱣᱟ ᱚᱱᱚᱬᱦᱮ ᱯᱩᱛᱷᱤ ᱠᱷᱚᱱᱟᱜ ᱡᱟᱦᱟᱸ ᱚᱱᱚᱬᱦᱮ ᱠᱚ, ᱢᱮᱱᱫᱚ ᱜᱨᱮᱡᱩᱭᱮᱥᱚᱱ ᱨᱮ ᱦᱩᱭᱩᱜ ᱥᱮ ᱮᱢ ᱮ ᱞᱮᱵᱮᱞ ᱨᱮ ᱦᱩᱭᱩᱜ ᱥᱮ ᱮᱴᱟᱜ ᱡᱟᱦᱟᱸ ᱪᱟᱱᱟᱪ ᱠᱚᱨᱮ ᱜᱮ ᱢᱮᱱᱟᱜ ᱟᱠᱟᱫᱟ, ᱡᱮᱦᱮᱛᱩ ᱟᱵᱚ ᱯᱚᱥᱪᱤᱢ ᱵᱟᱝᱞᱟ ᱨᱮᱫᱚ ᱡᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱦᱮᱸ ᱥᱮ? ᱛᱚ ᱮᱴᱟᱜ ᱯᱚᱱᱚᱛ ᱨᱮᱦᱚᱸ ᱪᱟᱞᱟᱜ ᱠᱟᱱᱟ᱾ ᱛᱚ ᱱᱚᱣᱟ ᱚᱱᱚᱬᱦᱮ ᱯᱩᱛᱷᱤ ᱠᱷᱚᱱᱟᱜ ᱡᱟᱦᱟᱸ ᱚᱱᱚᱬᱦᱮ ᱠᱚ ᱠᱤᱱᱛᱩ ᱵᱤᱵᱷᱤᱱᱱᱚ ᱪᱟᱱᱟᱪ ᱨᱮ ᱥᱮᱞᱮᱫ ᱢᱮᱱᱟᱜ ᱟᱠᱟᱫᱟ ᱥᱮ ᱥᱤᱞᱮᱠᱴᱮᱰ ᱢᱮᱱᱟᱜ ᱟᱠᱟᱫᱟ, ᱚᱱᱟ ᱞᱮᱠᱟᱛᱮ ᱚᱱᱟ ᱠᱚ ᱚᱱᱚᱬᱦᱮ ᱠᱚᱜᱮ ᱢᱮᱱᱫᱚ ᱪᱮᱫ ᱞᱟᱹᱭ ᱜᱟᱱᱚᱜᱼᱟ ᱡᱮ ᱤᱢᱯᱚᱨᱴᱮᱱᱴ ᱚᱱᱚᱬᱦᱮ ᱱᱚᱣᱟ ᱯᱩᱛᱷᱤ ᱠᱷᱚᱱᱟᱜ, ᱦᱮᱸ ᱥᱮ? ᱛᱚ ᱡᱟᱦᱟᱸ ᱚᱱᱚᱬᱦᱮ ᱠᱚ ᱵᱚᱞᱛᱮ ᱜᱨᱮᱡᱩᱭᱮᱥᱚᱱ ᱞᱮᱵᱮᱞ ᱨᱮ ᱥᱮ ᱮᱢ ᱮ ᱞᱮᱵᱮᱞ ᱨᱮ ᱱᱚᱣᱟ ᱚᱱᱚᱬᱦᱮ ᱠᱚ ᱢᱮᱱᱟᱜ ᱟᱠᱟᱫᱟ ᱥᱤᱞᱮᱠᱴᱮᱰ, ᱛᱟᱨ ᱠᱚ ᱢᱚᱫᱽᱫᱷᱮ ᱱᱚᱰᱮ ᱠᱚᱛᱚᱠ ᱜᱩᱞᱳ ᱚᱱᱚᱬᱦᱮ ᱢᱮᱱᱟᱜ ᱟᱠᱟᱫᱟ᱾ ᱛᱚ ᱱᱚᱰᱮ ᱡᱟᱦᱟᱸ ᱯᱳᱭᱞᱳ ᱨᱮᱵᱚᱱ ᱧᱮᱞ ᱫᱟᱲᱮᱭᱟᱜ ᱠᱟᱱᱟ, ᱢᱮᱱᱫᱚ ᱱᱚᱰᱮ ᱡᱟᱦᱟᱸ ᱫᱟᱜᱽ ᱦᱮᱱᱟᱜ ᱟᱠᱟᱫᱟ, ᱢᱮᱱᱫᱚ ᱟᱥᱟᱲ ᱵᱤᱱᱛᱤ, ᱱᱚᱣᱟ ᱚᱱᱚᱬᱦᱮ ᱥᱤᱞᱮᱠᱴᱮᱰ ᱢᱮᱱᱟᱜ ᱟᱠᱟᱫᱟ᱾ ᱛᱟᱨᱯᱚᱨᱮ ᱱᱚᱣᱟ ᱦᱚᱸ ᱢᱮᱱᱟᱜ ᱟᱠᱟᱫᱟ ᱜᱨᱮᱡᱩᱭᱮᱥᱚᱱ ᱞᱮᱵᱮᱞ ᱨᱮ, ᱚᱠᱟ ᱫᱚ ᱦᱟᱯᱮᱱ᱾ ᱦᱮᱸ, ᱤᱱᱟᱹ ᱯᱚᱨᱮ ᱡᱩᱫᱤ ᱵᱚᱱ ᱧᱮᱞᱟ ᱞᱟᱛᱟᱨ ᱥᱮᱫ ᱨᱮ ᱚᱠᱟ ᱠᱚ ᱚᱱᱚᱬᱦᱮ ᱥᱤᱞᱮᱠᱴᱮᱰ ᱢᱮᱱᱟᱜ ᱟᱠᱟᱫᱟ ᱥᱤᱞᱮᱵᱟᱥ ᱞᱮᱠᱟᱛᱮ ᱮᱴᱟᱜ ᱪᱟᱱᱟᱪ ᱠᱚᱨᱮ, ᱛᱚ ᱛᱟᱨᱯᱚᱨᱮ ᱚᱸᱰᱮ ᱢᱮᱱᱟᱜ ᱟᱠᱟᱫᱟ ᱵᱮᱵᱩᱡᱽ ᱢᱚᱱ᱾ ᱚᱠᱟ ᱴᱷᱮᱱ ᱢᱮᱱᱟᱜ ᱟᱠᱟᱫᱟ? ᱦᱮᱸ, ᱦᱚᱸᱜᱼᱚᱭ ᱱᱚᱰᱮ᱾ ᱦᱮᱸ, ᱵᱮᱵᱩᱡᱽ ᱢᱚᱱ᱾ ᱦᱮᱸ ᱥᱮ, ᱱᱚᱣᱟ ᱦᱚᱸ ᱠᱤᱱᱛᱩ ᱜᱨᱮᱡᱩᱭᱮᱥᱚᱱ ᱞᱮᱵᱮᱞ ᱞᱟᱹᱜᱤᱫ ᱥᱤᱞᱮᱠᱴᱮᱰ ᱢᱮᱱᱟᱜ ᱟᱠᱟᱫᱟ᱾ ᱛᱟᱨᱯᱚᱨᱮ ᱢᱮᱱᱟᱜ ᱟᱠᱟᱫᱟ ᱡᱟᱦᱟᱸ ᱫᱚ ᱚᱸᱰᱮ ᱵᱚᱱ ᱧᱮᱞ ᱫᱟᱲᱮᱭᱟᱜ ᱠᱟᱱᱟ, ᱦᱮᱸ, ᱚᱨᱫᱷᱚᱱᱟᱨᱤᱥᱥᱚᱨ, ᱦᱮᱸ, ᱚᱱᱴᱟᱜ ᱚᱱᱚᱬᱦᱮ ᱦᱚᱸ ᱠᱤᱱᱛᱩ ᱥᱤᱞᱮᱠᱴᱮᱰ ᱢᱮᱱᱟᱜ ᱟᱠᱟᱫᱟ᱾ ᱛᱟᱨᱯᱚᱨᱮ ᱡᱩᱫᱤ ᱵᱚᱱ ᱧᱮᱞᱟ, ᱛᱟᱨᱯᱚᱨᱮ ᱱᱚᱜᱼᱚᱭ ᱱᱚᱣᱟᱴᱟᱜ ᱦᱚᱸ ᱡᱚᱱᱚᱢ ᱡᱤᱣᱤ ᱥᱤᱨᱡᱚᱱ ᱯᱚᱨᱟᱱ, ᱦᱮᱸ᱾ ᱛᱟᱨᱯᱚᱨᱮ ᱡᱩᱫᱤ ᱵᱚᱱ ᱧᱮᱞᱟ, ᱞᱟᱛᱟᱨ ᱨᱮ ᱢᱮᱱᱟᱜ ᱟᱠᱟᱫᱟ ᱡᱟᱦᱟᱸ ᱫᱚ ᱟᱨᱦᱚᱸ ᱡᱚᱨᱚᱜᱼᱟ ᱡᱟᱹᱲᱤ, ᱦᱮᱸ, ᱱᱚᱣᱟ ᱦᱚᱸ ᱥᱤᱞᱮᱠᱴᱮᱰ ᱞᱮᱠᱟᱛᱮ ᱢᱮᱱᱟᱜ ᱟᱠᱟᱫᱟ᱾ ᱛᱚ ᱤᱱᱟᱹ ᱯᱚᱨᱮ ᱢᱮᱱᱟᱜ ᱟᱠᱟᱫᱟ ᱡᱟᱦᱟᱸ ᱫᱚ ᱛᱚ ᱡᱟᱭᱦᱳᱠ, ᱱᱚᱣᱟ ᱠᱚᱜᱮ ᱟᱯᱟᱛᱚᱛᱚ ᱢᱟᱱᱮ ᱵᱟᱰᱟᱭ ᱢᱮᱱᱟᱜ ᱟᱠᱟᱫᱟ ᱡᱮ ᱜᱨᱮᱡᱩᱭᱮᱥᱚᱱ ᱞᱮᱵᱮᱞ ᱥᱮ ᱮᱢ ᱮ ᱞᱮᱵᱮᱞ ᱠᱚᱨᱮ ᱱᱚᱣᱟ ᱚᱱᱚᱬᱦᱮ ᱠᱚ ᱪᱤᱠᱟᱹ ᱢᱮᱱᱟᱜ ᱟᱠᱟᱫᱟ, ᱥᱤᱞᱮᱠᱴᱮᱰ ᱞᱮᱠᱟᱛᱮ ᱥᱮᱞᱮᱫ ᱢᱮᱱᱟᱜ ᱟᱠᱟᱫᱟ ᱥᱤᱞᱮᱵᱟᱥ ᱨᱮ, ᱟᱨ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱯᱚᱲᱦᱚᱱ ᱦᱩᱭᱩᱜ ᱠᱟᱱᱟ, ᱦᱮᱸ ᱥᱮ᱾ ᱛᱚ ᱚᱱᱟ ᱞᱮᱠᱟᱛᱮ ᱛᱮᱦᱮᱧ ᱫᱚ ᱱᱚᱰᱮ ᱡᱟᱦᱟᱸ ᱯᱳᱭᱞᱳ ᱢᱮᱱᱟᱜ ᱟᱠᱟᱫᱟ ᱚᱱᱚᱬᱦᱮ ᱯᱩᱛᱷᱤ, ᱢᱮᱱᱫᱚ ᱡᱟᱦᱟᱸ ᱫᱚ ᱦᱩᱭᱩᱜ ᱠᱟᱱᱟ ᱯᱩᱛᱷᱤ ᱨᱮᱭᱟᱜ ᱡᱟᱦᱟᱸ ᱧᱩᱛᱩᱢ ᱟᱥᱟᱲ ᱵᱤᱱᱛᱤ, ᱚᱱᱟ ᱧᱩᱛᱩᱢ ᱛᱮᱜᱮ ᱯᱳᱭᱞᱳ ᱨᱮᱱᱟᱜ ᱡᱟᱦᱟᱸ ᱚᱱᱚᱬᱦᱮ ᱢᱮᱱᱟᱜ ᱟᱠᱟᱫᱟ ᱟᱥᱟᱲ ᱵᱤᱱᱛᱤ᱾ ᱛᱚ ᱚᱱᱟ ᱚᱱᱚᱬᱦᱮ ᱜᱮ ᱛᱮᱦᱮᱧ ᱫᱚ ᱯᱳᱭᱞᱳ ᱵᱚᱱ ᱯᱟᱲᱦᱟᱜᱼᱟ, ᱡᱮ ᱱᱚᱣᱟ ᱟᱥᱟᱲ ᱵᱤᱱᱛᱤ ᱡᱟᱦᱟᱸ ᱚᱱᱚᱬᱦᱮ, ᱦᱮᱸ, ᱚᱱᱟ ᱚᱱᱚᱬᱦᱮ ᱵᱚᱱ ᱯᱟᱲᱦᱟᱜᱼᱟ, ᱧᱮᱞᱟᱵᱚᱱ ᱚᱠᱟ ᱞᱮᱠᱟᱱ ᱥᱟᱛᱟᱢ ᱪᱮᱛᱟᱱ ᱨᱮ ᱚᱱᱚᱬᱦᱤᱭᱟᱹ ᱱᱚᱣᱟ ᱟᱥᱟᱲ ᱵᱤᱱᱛᱤ ᱡᱟᱦᱟᱸ ᱚᱱᱚᱬᱦᱮ ᱠᱟᱱᱟ, ᱪᱮᱫ ᱥᱟᱛᱟᱢ ᱠᱚ ᱤᱫᱤ ᱠᱟᱛᱮ ᱮ ᱜᱟᱵᱟᱱ ᱟᱠᱟᱫᱟ, ᱚᱱᱟ ᱵᱚᱱ ᱥᱟᱛᱟᱢ ᱛᱮᱫ ᱵᱚᱱ ᱯᱟᱲᱦᱟᱣᱟ᱾ ᱪᱚᱞᱚ ᱛᱟᱦᱚᱞᱮ᱾ ᱟᱨ ᱱᱚᱣᱟ ᱡᱮᱦᱮᱛᱩ ᱟᱥᱟᱲ ᱵᱤᱱᱛᱤ, ᱡᱟᱦᱟᱸ ᱫᱚ ᱯᱩᱛᱷᱤ ᱧᱩᱛᱩᱢ ᱠᱟᱱ ᱛᱟᱭᱟ, ᱚᱱᱚᱬᱦᱮ ᱯᱩᱛᱷᱤ ᱧᱩᱛᱩᱢ, ᱟᱨ ᱚᱱᱚᱬᱦᱮ ᱨᱮᱭᱟᱜ ᱧᱩᱛᱩᱢ ᱦᱚᱸ ᱱᱚᱰᱮ ᱵᱚᱱ ᱧᱮᱞ ᱮᱫᱟ ᱟᱥᱟᱲ ᱵᱤᱱᱛᱤ, ᱦᱮᱸ ᱥᱮ᱾ ᱛᱚ ᱱᱚᱣᱟ ᱟᱥᱟᱲ ᱵᱤᱱᱛᱤ ᱯᱳᱭᱞᱳ ᱱᱚᱰᱮ ᱟᱜᱮ ᱵᱚᱱ ᱯᱟᱲᱦᱟᱣ ᱞᱟᱹᱜᱤᱫ᱾ ᱱᱚᱰᱮ ᱞᱟᱹᱭᱫᱟᱭ, ᱫᱟᱜ ᱨᱤᱢᱤᱞ ᱨᱩᱜᱩᱢᱮ ᱨᱩᱜᱩᱢ, ᱦᱮᱸ, ᱯᱟᱥᱱᱟᱣ ᱨᱟᱠᱟᱵ ᱠᱟᱱᱟ, ᱥᱮᱨᱢᱟ ᱠᱟᱝᱠᱷᱟ ᱪᱟᱯᱮ, ᱪᱷᱟᱞᱮ ᱪᱷᱟᱞᱮ ᱫᱚᱞᱚᱵ ᱞᱚᱫᱜᱚᱫ, ᱦᱮᱸ, ᱵᱷᱟᱣᱨᱟ ᱪᱷᱟᱛᱟ ᱫᱩᱢᱩᱨ ᱞᱟᱹᱵᱤᱫ ᱴᱚᱥ ᱴᱚᱥ᱾ ᱟᱛᱟᱝ ᱫᱷᱟᱹᱨᱛᱤ ᱛᱷᱟᱹᱨᱤ, ᱫᱷᱤᱯᱟᱹᱣ ᱥᱚᱠᱷᱟᱣ ᱥᱮᱸᱜᱮᱞ ᱥᱤᱛᱩᱝ ᱨᱮᱜᱮ ᱪᱤᱨᱟᱹ ᱯᱷᱟᱸᱠ ᱠᱟᱦᱟ ᱠᱟᱦᱟ ᱯᱩᱨᱚᱱᱟ ᱯᱩᱜᱩᱲᱤ ᱫᱷᱩᱲᱤ ᱞᱟᱯᱟ ᱞᱚᱸᱰᱮ᱾ ᱢᱟᱞᱪᱷᱟ ᱢᱟᱹᱭᱞᱟᱹ ᱟᱨ ᱠᱟᱹᱭᱞᱟᱹ ᱥᱟᱯᱷᱟ ᱛᱷᱚᱲᱟ᱾ ᱪᱮᱫ ᱞᱮᱫᱟᱭ? ᱱᱤᱛ ᱜᱮ ᱡᱟᱹᱲᱤᱭᱟᱭ ᱨᱤᱢᱤᱞ, ᱥᱟᱨᱥᱟᱣ ᱡᱤᱭᱚᱱ ᱨᱟᱹᱥᱠᱟᱹ, ᱟᱵᱟᱝ ᱨᱮ ᱩᱪ ᱟᱱᱟᱛᱤᱧ ᱦᱚᱭ ᱜᱟᱭᱮ ᱢᱟᱭᱮ ᱜᱟᱭ ᱜᱚᱢᱮ ᱱᱚᱛᱮ᱾ ᱫᱷᱟᱹᱨᱛᱤ ᱛᱷᱟᱹᱨᱤᱛᱮ ᱥᱟᱯᱷᱟᱣ ᱥᱟᱱᱛᱤ ᱡᱤᱭᱟᱹᱞᱤ ᱡᱤᱭᱚᱱ᱾ ᱫᱷᱩᱵᱤ ᱜᱷᱟᱥ ᱨᱮᱦᱮᱫ ᱥᱩᱢᱩᱝ ᱟᱨ ᱚᱝᱠᱩᱨ ᱡᱟᱛᱮᱡ ᱟᱪᱠᱟ ᱮᱵᱷᱮᱱ ᱧᱟᱢ ᱯᱷᱟᱹᱠᱲᱟᱹ ᱚᱢᱚᱱ ᱯᱷᱟᱹᱨᱠᱟᱹ ᱨᱟᱠᱟᱵ ᱞᱟᱹᱜᱤᱫ᱾ ᱛᱮᱱ ᱠᱷᱚᱱ ᱵᱮᱛᱮᱱ ᱛᱮ ᱦᱟᱹᱨ ᱡᱚ ᱦᱟᱹᱨᱭᱟᱹᱱ ᱥᱟᱸᱫᱮᱥ ᱵᱮᱸᱜᱮᱫᱟᱜ ᱞᱤᱞ ᱥᱮᱨᱢᱟ᱾ ᱦᱮᱸ᱾ ᱛᱟᱯᱚᱨᱮ ᱞᱟᱹᱭᱫᱟᱭ ᱡᱮ ᱧᱩ ᱥᱩᱞᱟᱹᱝ ᱩᱢ ᱥᱟᱯᱷᱟ ᱨᱟᱹᱛ ᱨᱟᱹᱥᱠᱟᱹ ᱨᱮ ᱩᱪᱷᱟᱹᱱ ᱵᱤᱞᱤ ᱵᱩᱞᱤ ᱵᱤᱱᱩ ᱵᱩᱞᱤ ᱠᱮᱨᱟ ᱨᱟᱹᱲ ᱨᱮ ᱢᱚᱜᱚᱱ ᱨᱮᱞᱟ ᱟᱯᱱᱟᱨ ᱵᱤᱞᱟᱭ᱾ ᱠᱚᱭᱚᱜ ᱦᱚᱨ ᱨᱮ ᱦᱚᱨ ᱫᱷᱩᱲᱤ ᱴᱩᱥᱟᱹ ᱪᱮᱯᱮᱨᱮᱡ ᱢᱤᱯᱤᱞᱟᱹᱣ ᱫᱩᱯᱩᱞᱟᱹᱲ ᱫᱟᱨᱟ ᱠᱟᱱᱟ ᱫᱟᱹᱭ᱾ ᱵᱩᱨᱩ ᱵᱤᱨ ᱛᱮᱸᱜᱚ ᱛᱷᱤᱨ ᱥᱟᱯᱲᱟᱣ ᱟᱛᱟᱝ ᱫᱟᱨᱟᱢ ᱟᱥᱟᱲ ᱟᱹᱠᱩᱛ᱾ ᱪᱷᱟᱹᱴᱟᱹᱭᱱᱤ ᱞᱟᱢᱵᱮᱫ ᱩᱠᱩ ᱡᱷᱟᱨᱱᱟ ᱫᱩᱞᱟᱹᱲ ᱟᱹᱠᱩᱞᱤ ᱵᱤᱠᱩᱞᱤ ᱵᱚᱞᱮ ᱧᱟᱢ ᱠᱟᱱᱟ ᱵᱟᱦᱤᱨ ᱞᱤᱠᱤᱫ᱾ ᱩᱥᱩᱞ ᱛᱟᱯᱚᱞ, ᱨᱤᱵᱤᱲ ᱪᱤᱨᱜᱟᱹᱞ ᱪᱷᱟᱛ, ᱥᱚᱦᱨᱟᱭ ᱯᱤᱭᱟᱹᱨᱤ ᱞᱚᱵᱚᱭ, ᱥᱟᱹᱢᱩᱫ ᱥᱚᱜᱚᱭ᱾ ᱪᱟᱥᱟ ᱠᱮᱨᱟ ᱚᱱᱛᱚᱨ ᱢᱚᱭᱩᱨ, ᱞᱤᱯᱷᱩᱨ ᱡᱷᱩᱱᱩᱨ ᱨᱤᱸᱡᱷᱟᱹ, ᱢᱟᱛᱣᱟᱨ ᱧᱮᱞᱛᱮ ᱨᱤᱢᱤᱞ, ᱪᱟᱥᱵᱟᱥ ᱱᱟᱣᱟ ᱨᱩᱯ, ᱡᱤᱭᱚᱱᱮᱠᱟ ᱱᱚᱣᱟᱭᱱᱟ ᱢᱩᱴᱷᱟᱹᱱ᱾ ᱥᱤᱨᱡᱚᱱ ᱨᱮ ᱱᱚᱣᱟᱱᱟᱜ ᱥᱤᱨᱡᱟᱹᱣ, ᱱᱟᱣᱟ ᱫᱟᱱᱟ ᱪᱷᱩᱴᱟᱹᱨ ᱡᱟᱹᱛᱤ ᱯᱟᱹᱛᱤ᱾ ᱫᱩᱞ ᱢᱮ ᱥᱤᱨᱡᱟᱹᱣ ᱫᱟᱲᱮ, ᱫᱟᱲᱮᱭᱟᱱ ᱥᱤᱥᱤᱨᱡᱟᱹᱣᱤᱡ ᱥᱨᱤᱥᱴᱤ ᱨᱮ ᱟᱢᱟᱜ᱾ ᱡᱟᱜᱽᱣᱟᱨ ᱢᱮ ᱡᱟᱝ ᱵᱟᱦᱟ, ᱱᱟᱹᱭ ᱥᱮᱯᱮᱧ, ᱥᱩᱥᱴᱩ ᱡᱤᱭᱚᱱ᱾ ᱡᱟᱹᱲᱤ ᱢᱮ ᱡᱷᱚᱢᱚᱨ ᱡᱟᱹᱲᱤ, ᱡᱤᱭᱚᱱ ᱨᱤᱢᱤᱞ᱾ ᱛᱚ ᱤᱱᱟᱹ ᱞᱮᱠᱟᱛᱮ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱚᱱᱚᱬᱦᱮ ᱡᱩᱫᱤᱭᱳ ᱟᱹᱰᱤ ᱢᱟᱨᱟᱝ ᱜᱮᱭᱟ, ᱛᱚ ᱱᱚᱰᱮ ᱢᱚᱴᱟᱢᱩᱴᱤ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱟᱨᱮ ᱵᱟ ᱤᱨᱟᱹᱞ ᱜᱚᱴᱟᱝ ᱛᱷᱟᱨ ᱛᱮ ᱱᱚᱣᱟ ᱚᱱᱚᱬᱦᱮ ᱫᱚ ᱚᱱᱚᱬᱦᱤᱭᱟᱹᱭ ᱜᱟᱵᱟᱱ ᱟᱠᱟᱫᱟ᱾ ᱛᱚ ᱱᱚᱰᱮ ᱡᱟᱦᱟᱸ ᱯᱳᱭᱞᱳ ᱛᱷᱟᱨ ᱨᱮ ᱱᱚᱰᱮ ᱞᱟᱹᱭᱮᱫ ᱠᱟᱱᱟᱭ, ᱫᱟᱜ ᱨᱤᱢᱤᱞ ᱨᱩᱜᱩᱢᱮ ᱨᱩᱜᱩᱢ ᱯᱟᱥᱱᱟᱣ ᱨᱟᱠᱟᱵ ᱠᱟᱱᱟ, ᱥᱮᱨᱢᱟ ᱠᱟᱝᱠᱷᱟ ᱪᱟᱯᱮ, ᱪᱷᱟᱞᱮ ᱪᱷᱟᱞᱮ ᱫᱚᱞᱚᱵ ᱞᱚᱫᱜᱚᱵ ᱵᱷᱟᱣᱟᱨ ᱪᱷᱟᱛᱟ ᱫᱩᱨᱩᱢ ᱞᱟᱹᱵᱤᱫ ᱴᱚᱥ ᱴᱚᱥ᱾ ᱦᱮᱸᱥᱮ? ᱱᱚᱣᱟ ᱫᱚ, ᱱᱚᱰᱮ ᱫᱚ ᱡᱟᱦᱟᱸ ᱫᱚ ᱵᱷᱟᱣᱟᱨᱟᱜ ᱪᱷᱟᱛᱟ ᱥᱟᱶᱛᱮ ᱢᱟᱱᱮ ᱦᱮᱸᱫᱮ ᱨᱤᱢᱤᱞ ᱨᱮᱱᱟᱜ ᱡᱟᱦᱟᱸ ᱛᱩᱞᱟᱹᱡᱚᱠᱷᱟ ᱥᱮ ᱵᱚᱨᱱᱚᱱᱟᱭ ᱫᱟᱭ ᱚᱱᱮ ᱚᱱᱠᱟ᱾ ᱡᱩᱫᱤ ᱟᱵᱚ ᱢᱮᱱᱫᱚ, ᱱᱚᱣᱟ ᱫᱚ ᱢᱤᱫᱴᱟᱝ ᱟᱥᱟᱲ ᱫᱤᱱ ᱨᱮᱱᱟᱜ ᱢᱮᱱᱫᱚ ᱵᱚᱨᱥᱟ ᱠᱟᱞ ᱨᱮᱱᱟᱜ ᱡᱟᱦᱟᱸ ᱪᱤᱛᱟᱹᱨ ᱱᱚᱰᱮ ᱚᱱᱚᱬᱦᱤᱭᱟᱹᱭ ᱵᱚᱨᱱᱚᱱᱟᱭ ᱫᱟᱭ᱾ ᱛᱚ ᱚᱱᱟ ᱨᱤᱢᱤᱞ ᱚᱠᱟ ᱞᱮᱠᱟ ᱧᱮᱞᱚᱜ ᱠᱟᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱞᱮᱫᱟᱭ ᱡᱮ ᱨᱩᱜᱩᱢᱮ ᱨᱩᱜᱩᱢ, ᱦᱮᱸ, ᱯᱟᱥᱱᱟᱣ ᱨᱟᱠᱟᱵ ᱠᱟᱱᱟ ᱥᱮᱨᱢᱟ ᱠᱟᱝᱠᱷᱟ ᱨᱮ, ᱢᱟᱱᱮ ᱥᱮᱨᱢᱟ ᱨᱮ, ᱡᱟᱦᱟᱸ ᱥᱮᱨᱢᱟ ᱠᱟᱝᱠᱷᱟᱭ ᱞᱟᱹᱭᱮᱫ ᱠᱟᱱᱟ, ᱥᱮᱨᱢᱟ ᱨᱮ, ᱥᱮᱨᱢᱤᱞ ᱨᱮ ᱪᱷᱟᱞᱮ ᱪᱷᱟᱞᱮ ᱫᱚᱞᱚᱵ ᱫᱚᱞᱚᱵ, ᱢᱮᱱᱫᱚ ᱚᱱᱟ ᱡᱟᱦᱟᱸ ᱟᱞᱦᱟ ᱛᱮ ᱡᱟᱦᱟᱸ ᱨᱤᱢᱤᱞ ᱪᱤᱠᱟᱹᱜᱼᱟ, ᱨᱤᱢᱤᱞ ᱢᱤᱫᱴᱷᱮᱱ ᱪᱤᱠᱟᱹᱜ ᱠᱟᱱᱟ, ᱟᱞᱦᱟ ᱠᱚ ᱢᱤᱫᱴᱷᱮᱱ ᱡᱟᱣᱨᱟᱜ ᱠᱟᱱᱟ᱾ ᱦᱮᱸ, ᱵᱷᱟᱣᱨᱟᱜ ᱪᱷᱟᱛᱟ ᱫᱩᱢᱩᱨ ᱞᱟᱹᱵᱤᱫ ᱴᱚᱥ ᱴᱚᱥ᱾ ᱢᱮᱱᱫᱚ ᱡᱩᱫᱤ ᱵᱷᱟᱣᱨᱟᱜ ᱪᱷᱟᱛᱟ ᱡᱚᱠᱷᱚᱱ ᱵᱚᱱ ᱧᱮᱞᱟ ᱡᱮ ᱩᱱᱠᱩᱣᱟᱜ ᱵᱷᱟᱣᱟᱨ ᱠᱚ ᱡᱚᱠᱷᱚᱱ ᱚᱱᱟ ᱥᱩᱱᱩᱢ ᱠᱚ ᱟᱠᱚᱣᱟᱜ ᱪᱷᱟᱛᱟ ᱨᱮᱠᱚ ᱪᱤᱠᱟᱹᱭᱟ, ᱫᱚᱦᱚᱭᱟ, ᱩᱱ ᱚᱠᱛᱚ ᱠᱤᱱᱛᱩ ᱩᱱᱠᱩ ᱵᱷᱟᱣᱟᱨ ᱦᱚᱸ ᱠᱤᱱᱛᱩ ᱚᱱᱟ ᱞᱮᱠᱟᱱᱟᱜ ᱡᱟᱦᱟᱸ ᱨᱩᱯ ᱧᱮᱞᱚᱜᱼᱟ, ᱦᱮᱸ ᱥᱮ? ᱛᱚ ᱴᱷᱤᱠ ᱚᱱᱮ ᱚᱱᱠᱟ ᱜᱮ ᱫᱟᱜ ᱡᱟᱹᱲᱤ ᱢᱟᱲᱟᱝ ᱨᱤᱢᱤᱞ ᱨᱮᱱᱟᱜ ᱡᱟᱦᱟᱸ ᱦᱮᱸᱫᱮ, ᱪᱮᱫ ᱞᱮᱫᱟᱭ? ᱨᱩᱜᱩᱢᱮ ᱨᱩᱜᱩᱢ ᱥᱮ ᱪᱷᱟᱞᱮ ᱞᱮᱠᱟ ᱞᱚᱜᱚᱵ, ᱦᱮᱸ, ᱫᱩᱢᱩᱨ ᱞᱟᱹᱵᱤᱫ᱾ ᱛᱚ ᱚᱱᱮ ᱚᱱᱠᱟ ᱜᱮ ᱨᱤᱢᱤᱞ ᱨᱮᱱᱟᱜ ᱡᱟᱦᱟᱸ ᱵᱚᱨᱱᱚᱱᱟ ᱥᱮ ᱚᱱᱮ ᱚᱱᱠᱟ ᱨᱤᱢᱤᱞ ᱨᱟᱠᱟᱵ ᱞᱮᱱᱠᱷᱟᱱ ᱜᱮ ᱡᱟᱦᱟᱸ ᱫᱚ ᱵᱷᱟᱣᱟᱨ ᱠᱚᱣᱟᱜ ᱧᱮᱞᱮ ᱪᱷᱟᱛᱟ ᱞᱮᱠᱟᱛᱮ ᱱᱚᱣᱟ ᱨᱤᱢᱤᱞᱮ ᱪᱤᱠᱟᱹ ᱠᱟᱫᱟᱭ, ᱛᱩᱞᱟᱹ ᱡᱚᱠᱷᱟᱭᱮᱫ ᱠᱟᱱᱟ᱾ ᱴᱷᱤᱠ ᱚᱱᱮ ᱚᱱᱠᱟ ᱜᱮᱭ ᱢᱮᱱᱮᱫ ᱠᱟᱱᱟᱭ᱾ ᱦᱮᱸ, ᱛᱚ ᱴᱚᱥᱚᱠ ᱴᱚᱥᱚᱠ ᱢᱮᱱᱫᱚ ᱧᱮᱞᱮ ᱵᱷᱟᱣᱟᱨ ᱪᱷᱟᱛᱟ ᱡᱩᱫᱤ ᱵᱚᱱ ᱧᱮᱞᱟ, ᱛᱚ ᱩᱱᱠᱩ ᱵᱷᱟᱣᱟᱨ ᱪᱷᱟᱛᱟ ᱦᱚᱸ ᱴᱷᱤᱠ ᱚᱱᱠᱟ ᱜᱮ, ᱢᱟᱱᱮ ᱦᱚᱭ ᱛᱮ ᱠᱟᱹᱴᱤᱡ ᱪᱤᱠᱟᱹᱜᱼᱟ, ᱦᱚᱭ ᱠᱚ ᱧᱟᱢ ᱞᱮᱠᱷᱟᱱ ᱞᱟᱲᱟᱜᱼᱟ᱾ ᱟᱨ ᱴᱚᱥᱚᱠ ᱴᱚᱥᱚᱠ ᱢᱮᱱᱫᱚ ᱡᱟᱦᱟᱸ ᱫᱚ ᱞᱟᱹᱵᱤᱫ ᱥᱟᱺᱦᱤᱡ, ᱦᱮᱸ ᱥᱮ? ᱚᱱᱟ ᱠᱟᱛᱷᱟ ᱜᱮ ᱱᱚᱰᱮ ᱞᱟᱹᱭᱫᱟᱭ ᱡᱮ ᱨᱤᱢᱤᱞ ᱦᱚᱸ ᱚᱱᱠᱟ ᱨᱟᱠᱟᱵ ᱟᱠᱟᱱᱟ, ᱡᱟᱦᱟᱸ ᱫᱚ ᱟᱨ ᱢᱤᱫ ᱜᱷᱟᱹᱲᱤᱡ ᱯᱚᱨᱮ ᱠᱷᱟᱱ ᱜᱮ ᱫᱟᱜ ᱡᱟᱹᱲᱤ ᱪᱤᱠᱟᱹᱜᱼᱟ, ᱡᱚᱨᱚᱜᱼᱟ᱾ ᱦᱮᱸ, ᱛᱚ ᱤᱱᱟᱹ ᱯᱚᱨᱮ ᱱᱚᱰᱮ ᱫᱟᱦᱟ ᱫᱚᱥᱟᱨ ᱛᱷᱟᱨ ᱨᱮ ᱪᱮᱫ ᱮ ᱢᱮᱱᱮᱫ ᱠᱟᱱᱟ? ᱫᱚᱥᱟᱨ ᱛᱷᱟᱨ ᱨᱮ ᱢᱮᱱᱮᱫ ᱠᱟᱱᱟᱭ ᱡᱮ, ᱫᱚᱥᱟᱨ ᱛᱷᱟᱨ ᱨᱮ ᱢᱮᱱᱮᱫ ᱠᱟᱱᱟᱭ ᱡᱮ ᱟᱛᱟᱝ ᱫᱷᱟᱹᱨᱛᱤ ᱛᱷᱟᱹᱨᱤ ᱫᱷᱤᱯᱟᱹᱣ ᱥᱚᱠᱷᱟᱣ ᱥᱮᱸᱜᱮᱞ ᱥᱤᱛᱩᱝ ᱨᱮᱜᱮ ᱪᱤᱨᱟᱹᱯᱟᱠ ᱠᱟᱦᱟ ᱠᱟᱦᱟ ᱯᱩᱨᱩᱱᱟ ᱯᱩᱜᱩᱲᱤ ᱫᱷᱩᱲᱤ ᱞᱟᱯᱟ ᱞᱚᱸᱰᱚ ᱢᱟᱞᱪᱷᱟ ᱢᱟᱹᱭᱞᱟᱹ ᱟᱨ ᱠᱟᱹᱭᱞᱟᱹ ᱥᱟᱯᱷᱟ ᱛᱷᱚᱲᱟ᱾ ᱛᱚ ᱢᱮᱱᱫᱚ ᱡᱟᱦᱟᱸ ᱫᱚ ᱟᱵᱚ ᱡᱩᱫᱤ ᱵᱚᱱ ᱧᱮᱞᱟ ᱡᱮ ᱦᱚᱸᱜᱼᱚ ᱱᱚᱝᱠᱟ ᱫᱟᱜ ᱡᱟᱹᱲᱤ ᱢᱮᱱᱫᱚ ᱢᱤᱫᱴᱟᱝ ᱡᱟᱦᱟᱸ ᱫᱚ ᱧᱮᱞ ᱫᱟᱵᱚᱱ ᱱᱚᱰᱮ ᱫᱚ ᱪᱮᱫ, ᱡᱮ ᱫᱟᱜ ᱡᱟᱹᱲᱤ ᱢᱟᱲᱟᱝ ᱨᱮ ᱡᱟᱦᱟᱸ ᱫᱚ ᱯᱚᱨᱤᱵᱮᱥ ᱨᱮᱱᱟᱜ ᱪᱤᱛᱟᱹᱨ ᱢᱮᱱᱫᱚ ᱜᱨᱤᱥᱚ ᱠᱟᱞ ᱡᱟᱦᱟᱸ ᱫᱚ, ᱦᱮᱸ ᱥᱮ, ᱜᱨᱤᱥᱚ ᱠᱟᱞ, ᱥᱤᱛᱩᱝ ᱨᱤᱛᱩ ᱯᱚᱨᱮ ᱜᱮ ᱡᱟᱦᱟᱸ ᱫᱚ ᱵᱚᱨᱥᱟ ᱠᱟᱞ ᱦᱤᱡᱩᱜ ᱠᱟᱱᱟ, ᱟᱨ ᱚᱱᱟ ᱵᱚᱨᱥᱟ ᱠᱟᱞ ᱨᱮᱜᱮ ᱱᱚᱣᱟ ᱫᱚ ᱟᱥᱟᱲ ᱵᱤᱱᱛᱤ ᱥᱮ ᱟᱥᱟᱲ ᱪᱟᱸᱫᱳ, ᱦᱮᱸ, ᱵᱷᱟᱫᱚᱨ, ᱪᱮᱫ ᱫᱚᱠᱚ ᱞᱟᱹᱭᱫᱟ, ᱡᱟᱦᱟᱸ ᱫᱚ ᱦᱩᱭᱩᱜ ᱠᱟᱱᱟ ᱟᱥᱟᱲ ᱪᱟᱸᱫᱳ ᱢᱮᱱᱫᱚ ᱢᱮᱱᱫᱚ ᱚᱱᱟ ᱨᱮᱱᱟᱜ ᱪᱤᱛᱟᱹᱨ ᱱᱚᱰᱮ ᱞᱟᱹᱭᱮᱫ ᱠᱟᱱᱟᱭ᱾ ᱛᱚ ᱞᱟᱹᱭᱫᱟᱭ, ᱩᱱ ᱚᱠᱛᱚ ᱡᱟᱦᱟᱸ ᱠᱚ ᱢᱟᱱᱮ ᱨᱚᱦᱚᱲ ᱛᱮ ᱪᱤᱠᱟᱹ ᱠᱚᱜᱼᱟ, ᱢᱮᱱᱫᱚ ᱟᱛᱟᱝ ᱫᱷᱟᱹᱨᱛᱤ ᱛᱷᱟᱹᱨᱤ, ᱢᱮᱱᱫᱚ ᱡᱟᱦᱟᱸ ᱫᱚ ᱦᱩᱭᱩᱜ ᱠᱟᱱᱟ ᱱᱚᱣᱟ ᱯᱨᱤᱛᱷᱤᱵᱤ ᱥᱮ ᱵᱚᱥᱚᱢᱚᱛᱟ ᱨᱮᱱᱟᱜ ᱠᱟᱛᱷᱟ ᱱᱚᱰᱮ ᱞᱟᱹᱭᱫᱟᱭ, ᱟᱛᱟᱝ ᱫᱷᱟᱹᱨᱛᱤ ᱛᱷᱟᱹᱨᱤ, ᱢᱮᱱᱫᱚ ᱱᱚᱣᱟ ᱯᱨᱤᱛᱷᱤᱵᱤ ᱥᱮ ᱵᱚᱥᱚᱢᱚᱛᱟ ᱨᱮᱱᱟᱜ ᱠᱟᱛᱷᱟ ᱱᱚᱰᱮ ᱢᱮᱱᱫᱟᱭ, ᱫᱷᱤᱯᱟᱹᱣ ᱥᱚᱠᱷᱟᱣ ᱥᱮᱸᱜᱮᱞ ᱥᱤᱛᱩᱝ ᱨᱮᱜᱮ᱾ ᱢᱟᱱᱮ ᱚᱱᱮ ᱡᱮ ᱥᱤᱛᱩᱝ ᱛᱮ ᱚᱱᱟ ᱫᱷᱟᱹᱨᱛᱤ ᱪᱤᱠᱟᱹ ᱟᱠᱟᱱᱟ, ᱞᱚᱞᱚ ᱟᱠᱟᱱᱟ, ᱦᱮᱸ, ᱥᱮᱠᱟᱣ ᱟᱠᱟᱫ ᱞᱮᱠᱟ ᱠᱚ ᱥᱮ ᱥᱩᱥᱠᱚ ᱟᱠᱟᱱᱟ, ᱢᱮᱱᱫᱚ ᱨᱚᱦᱚᱲ ᱛᱮ ᱫᱷᱩᱲᱤ ᱠᱚ ᱪᱤᱠᱟᱹ ᱚᱴᱟᱝᱚᱜ ᱠᱟᱱᱟ, ᱦᱮᱸ, ᱪᱤᱨᱟᱹ ᱢᱮᱱᱫᱚ ᱯᱟᱲᱟᱜ ᱟᱠᱟᱱᱟ᱾ ᱟᱨ ᱚᱱᱟ ᱞᱟᱹᱭ ᱪᱤᱨᱟᱹ ᱯᱷᱟᱸᱠ ᱠᱟᱦᱟ ᱠᱟᱦᱟ ᱢᱮᱱᱫᱚ ᱪᱟᱦᱟᱵ ᱟᱠᱟᱫ ᱞᱮᱠᱟ ᱚᱱᱟ ᱧᱮᱞᱚᱜ ᱠᱟᱱᱟ, ᱡᱟᱦᱟᱸ ᱫᱚ ᱥᱤᱛᱩᱝ ᱛᱮ ᱥᱮ ᱫᱟᱜ ᱚᱵᱷᱟᱵ ᱛᱮ ᱡᱟᱦᱟᱸ ᱫᱚ ᱪᱤᱠᱟᱹ ᱚᱛ ᱠᱚ ᱪᱤᱠᱟᱹ ᱠᱟᱱᱟ, ᱯᱷᱟᱴᱟᱣ ᱟᱠᱟᱱᱟ᱾ ᱴᱷᱤᱠ ᱚᱱᱮ ᱚᱱᱠᱟᱱᱟᱜ ᱪᱤᱛᱟᱹᱨ ᱱᱚᱣᱟᱭ ᱞᱟᱹᱭ ᱮᱫᱟ, ᱪᱤᱨᱟᱹ ᱯᱷᱟᱸᱠ ᱠᱟᱦᱟ ᱠᱟᱦᱟ ᱢᱮᱱᱫᱚ ᱪᱟᱦᱟᱵ ᱟᱠᱟᱫ ᱞᱮᱠᱟ ᱚᱱᱟ ᱧᱮᱞᱚᱜ ᱠᱟᱱᱟ᱾ ᱦᱮᱸ, ᱯᱩᱨᱩᱱᱟ ᱯᱩᱲᱜᱤ ᱫᱷᱩᱲᱤ ᱞᱟᱯᱚ ᱞᱩᱸᱰᱩ᱾ ᱟᱨ ᱚᱱᱟᱛᱮ ᱫᱷᱩᱲᱤ ᱛᱮ ᱜᱚᱴᱟ ᱠᱤᱱᱛᱩ ᱪᱤᱠᱟᱹ ᱫᱷᱩᱲᱤ ᱨᱮ, ᱟᱨ ᱪᱤᱠᱟᱹ ᱫᱟᱜ ᱵᱟᱝ ᱛᱟᱦᱮᱸ ᱛᱮ, ᱛᱚ ᱚᱱᱟ ᱫᱷᱟᱹᱨᱛᱤ ᱥᱮ ᱵᱚᱥᱚᱢᱚᱛᱟ ᱪᱤᱠᱟᱹ ᱫᱷᱩᱲᱤ ᱛᱮ ᱜᱚᱴᱟ ᱚᱴᱟᱝ ᱵᱟᱲᱟᱜ ᱠᱟᱱᱟ᱾ ᱢᱟᱹᱞᱪᱷᱟᱹ ᱢᱟᱹᱭᱞᱟᱹ ᱟᱨ ᱠᱟᱹᱭᱞᱟᱹ ᱥᱟᱯᱷᱟ ᱛᱷᱚᱲᱟ ᱜᱟᱱ᱾ ᱦᱮᱸ ᱥᱮ? ᱛᱚ ᱫᱷᱚᱨᱚᱱ ᱥᱮ ᱱᱤᱨᱚᱱ ᱫᱷᱚᱨᱚᱱ ᱛᱟᱭᱚᱢ ᱜᱮ ᱡᱟᱦᱟᱸ ᱫᱚ ᱪᱟᱹᱛ ᱵᱟᱹᱭᱥᱟᱹᱠᱷ ᱡᱷᱮᱸᱴ ᱟᱥᱟᱲ ᱯᱚᱨᱮ ᱡᱟᱦᱟᱸ ᱫᱚ ᱪᱤᱠᱟᱹᱜᱼᱟ, ᱡᱮ ᱚᱱᱠᱟᱱᱟᱜ ᱪᱟᱹᱛ ᱵᱟᱹᱭᱥᱟᱹᱠᱷ ᱪᱤᱠᱟᱹ ᱦᱚᱭ ᱵᱟᱱᱰᱳ ᱥᱮ ᱚᱱᱠᱟᱱᱟᱜ ᱨᱤᱢᱤᱞ ᱢᱮᱱᱫᱚ ᱠᱟᱞ ᱵᱳᱭᱥᱟᱠᱷᱤ ᱡᱟᱦᱟᱸ ᱠᱚ ᱢᱮᱛᱟᱜ ᱠᱟᱱᱟ, ᱛᱚ ᱚᱱᱠᱟᱱᱟᱜ ᱦᱚᱭ ᱫᱟᱜ ᱦᱩᱭᱩᱜᱼᱟ, ᱡᱟᱦᱟᱸ ᱫᱚ ᱫᱷᱩᱲᱤ ᱠᱚ ᱜᱚᱴᱟ ᱪᱤᱠᱟᱹᱜᱼᱟ, ᱡᱚᱠᱷᱚᱱ ᱵᱟᱹᱭᱥᱟᱹᱠᱷ ᱵᱚᱸᱜᱟ ᱥᱮ ᱪᱟᱹᱛ ᱵᱚᱸᱜᱟ ᱨᱮᱱᱟᱜ ᱡᱟᱦᱟᱸ ᱦᱚᱭ ᱫᱟᱜ ᱨᱟᱠᱟᱵᱟ, ᱩᱱ ᱫᱚ ᱠᱤᱱᱛᱩ ᱫᱟᱜ ᱫᱚ ᱦᱩᱭ ᱠᱟᱱ ᱦᱩᱭᱩᱜᱼᱟ, ᱵᱟᱠᱷᱟᱱ ᱵᱟᱹᱲᱛᱤ ᱜᱮ ᱠᱤᱱᱛᱩ ᱡᱟᱦᱟᱸ ᱫᱚ ᱦᱚᱭ ᱜᱮ ᱠᱤᱱᱛᱩ ᱪᱤᱠᱟᱹᱜᱼᱟ, ᱜᱚᱴᱟ ᱫᱷᱩᱲᱤ ᱠᱚ ᱪᱤᱠᱟᱹᱭᱟᱭ, ᱜᱚᱴᱟ ᱚᱴᱟᱝ ᱟᱹᱪᱩᱨᱟᱭ ᱦᱚᱭᱛᱮ, ᱞᱚᱥᱚ ᱯᱩᱸᱰᱚ ᱜᱚᱴᱟ ᱠᱤᱱᱛᱩ ᱢᱟᱞᱪᱷᱟ, ᱚᱱᱟ ᱫᱷᱩᱲᱤ ᱠᱚ ᱚᱴᱟᱝ ᱵᱟᱲᱟᱜᱼᱟ᱾ ᱤᱱᱟᱹ ᱯᱚᱨᱮ ᱡᱟᱦᱟᱸ ᱫᱚ ᱫᱟᱜ ᱡᱟᱹᱲᱤ ᱦᱤᱡᱩᱜᱼᱟ, ᱟᱥᱟᱲ ᱵᱟ ᱚᱱᱟ ᱪᱟᱹᱛ ᱵᱟᱹᱭᱥᱟᱹᱠᱷ ᱨᱮᱦᱚᱸ ᱫᱟᱜ ᱡᱟᱹᱲᱤ ᱦᱩᱭᱩᱜ ᱨᱮᱦᱚᱸ ᱠᱷᱩᱵ ᱠᱚᱢ ᱦᱩᱭᱩᱜᱼᱟ, ᱠᱤᱱᱛᱩ ᱦᱚᱭ ᱜᱮ ᱠᱤᱱᱛᱩ ᱵᱟᱹᱲᱛᱤ ᱦᱩᱭᱩᱜᱼᱟ᱾ ᱟᱨ ᱚᱱᱟ ᱞᱮᱠᱟᱛᱮ ᱚᱱᱟ ᱫᱷᱩᱲᱤ ᱠᱚ ᱠᱤᱱᱛᱩ ᱪᱤᱠᱟᱹᱜᱼᱟ, ᱚᱴᱟᱝᱚᱜᱼᱟ᱾ ᱚᱱᱟᱜᱮ ᱞᱟᱹᱭᱫᱟᱭ, ᱠᱟᱹᱭᱞᱟᱹ ᱢᱟᱹᱭᱞᱟᱹ ᱥᱟᱯᱷᱟ ᱛᱷᱚᱲᱟ᱾ ᱛᱚ ᱚᱱᱮ ᱡᱮ ᱪᱤᱠᱟᱹᱭᱮᱫᱟ, ᱚᱱᱟ ᱦᱚᱭᱛᱮ ᱚᱱᱟ ᱡᱟᱦᱟᱸ ᱟᱨ ᱫᱟᱜ ᱡᱟᱹᱲᱤᱛᱮ ᱪᱤᱠᱟᱹ ᱞᱮᱫᱟ, ᱚᱱᱟ ᱫᱷᱩᱲᱤ ᱠᱚ ᱞᱟᱥᱟ ᱞᱚᱯᱚᱜ ᱠᱟᱛᱮᱫ ᱞᱮᱱᱟ, ᱚᱴᱟᱝᱚᱜ ᱠᱟᱱ ᱛᱟᱦᱮᱸ ᱠᱟᱱᱟ᱾ ᱚᱱᱟ ᱫᱟᱜ ᱟᱥᱟᱲ ᱫᱟᱜ ᱡᱟᱹᱲᱤ ᱞᱮᱠᱷᱟᱱ ᱜᱮ ᱚᱱᱟ ᱠᱚ ᱪᱤᱠᱟᱹᱜᱼᱟ, ᱥᱟᱯᱷᱟ ᱪᱟᱞᱟᱜᱼᱟ ᱥᱮ ᱟᱹᱨᱩᱵ ᱤᱫᱤᱭᱟᱭ᱾ ᱚᱱᱟ ᱜᱮ ᱞᱟᱹᱭᱫᱟ ᱠᱟᱹᱭᱞᱟᱹ ᱢᱟᱹᱭᱞᱟᱹᱭ ᱥᱟᱯᱷᱟᱭᱟᱭ ᱛᱷᱚᱲᱟ, ᱦᱮᱸ ᱥᱮ᱾ ᱟᱥᱟᱲ ᱨᱮᱱᱟᱜ ᱫᱟᱜ ᱡᱟᱹᱲᱤ ᱛᱮ ᱚᱱᱟ ᱠᱚᱫᱚ ᱥᱟᱱᱟᱢᱟᱜ ᱜᱮ ᱟᱹᱛᱩ ᱵᱚᱦᱚᱞ ᱤᱫᱤ ᱠᱟᱛᱮᱫ ᱪᱤᱠᱟᱹᱭᱟᱭ, ᱥᱟᱯᱷᱟᱭᱟᱭ᱾ ᱱᱤᱛ ᱜᱮ ᱡᱟᱹᱲᱤᱭᱟᱭ, ᱛᱟᱨᱯᱚᱨᱮ ᱛᱟᱦᱞᱮ ᱫᱟᱭ, ᱱᱤᱛ ᱜᱮ ᱡᱟᱹᱲᱤᱭᱟᱭ ᱨᱤᱢᱤᱞ, ᱥᱟᱨᱥᱟᱣ ᱡᱤᱭᱚᱱ ᱨᱟᱹᱥᱠᱟᱹ, ᱟᱨ ᱵᱟᱝ ᱨᱮ ᱩᱪ ᱟᱹᱱᱟᱹᱭ ᱛᱤᱧ, ᱦᱮᱸ, ᱦᱟᱭ, ᱦᱚᱭ ᱜᱟᱭᱮ ᱢᱟᱭᱮ ᱜᱟᱭᱜᱚᱢᱮ ᱱᱚᱛᱮ᱾ ᱫᱷᱟᱹᱨᱛᱤ ᱛᱷᱟᱹᱨᱤ ᱨᱮ ᱛᱮ ᱥᱟᱯᱷᱟ ᱥᱟᱱᱛᱤ, ᱡᱤᱭᱟᱹᱞᱤ ᱡᱤᱭᱚᱱ᱾ ᱱᱚᱰᱮ ᱪᱮᱫ ᱞᱟᱹᱭᱮᱫ ᱠᱟᱱᱟ ᱟᱨᱦᱚᱸ, ᱡᱮ ᱱᱚᱰᱮ ᱞᱟᱹᱭᱫᱟ ᱱᱤᱛ ᱜᱮ ᱡᱟᱹᱲᱤᱭᱟᱭ ᱨᱤᱢᱤᱞ, ᱛᱚ ᱚᱱᱮ ᱡᱮ ᱨᱟᱠᱟᱵ ᱟᱠᱟᱫᱟᱭ ᱨᱤᱢᱤᱞ, ᱛᱚ ᱚᱱᱟ ᱢᱤᱫ ᱜᱷᱟᱹᱲᱤᱡ ᱯᱚᱨᱮ ᱜᱮ ᱫᱟᱜ ᱮ ᱡᱟᱹᱲᱤᱭᱮᱫ ᱠᱟᱱᱟ ᱞᱟᱹᱭᱫᱟᱭ, ᱥᱟᱨᱥᱟᱣᱟᱭ ᱡᱤᱭᱚᱱ ᱨᱟᱹᱥᱠᱟᱹ᱾ ᱢᱮᱱᱫᱚ ᱡᱮ ᱚᱱᱮ ᱱᱤᱨᱚᱱ ᱫᱷᱚᱨᱚᱱ ᱯᱟᱨᱚᱢ ᱯᱚᱨᱮ ᱫᱷᱟᱹᱨᱛᱤ ᱯᱩᱨᱤ, ᱢᱟᱱᱮ ᱫᱷᱟᱹᱨᱛᱤ ᱥᱮ ᱵᱚᱥᱩᱢᱚᱛᱟ ᱫᱟᱜ ᱡᱟᱹᱲᱤ ᱛᱮ ᱞᱚᱦᱚᱫᱚᱜᱼᱟ, ᱢᱤᱫᱴᱟᱝ ᱡᱟᱦᱟᱸ ᱞᱚᱞᱚ ᱛᱟᱦᱮᱸ ᱠᱟᱱᱟ ᱚᱱᱟ ᱠᱷᱚᱱ ᱪᱤᱠᱟᱹᱜᱼᱟ, ᱨᱮᱭᱟᱲᱚᱜᱼᱟ᱾ ᱚᱱᱟ ᱥᱟᱶᱛᱮ ᱵᱤᱵᱷᱤᱱᱱᱚ ᱨᱚᱠᱚᱢ ᱡᱤᱵᱽᱼᱡᱤᱭᱟᱹᱞᱤ ᱥᱟᱶᱛᱮ ᱫᱟᱨᱮ ᱱᱟᱹᱲᱤ ᱠᱚ ᱡᱟᱦᱟᱸ ᱫᱚ ᱥᱤᱛᱩᱝ ᱛᱮ ᱪᱤᱠᱟᱹ ᱞᱮᱱᱟ, ᱥᱤᱛᱩᱝ ᱞᱚᱞᱚ ᱛᱮ ᱜᱚᱥᱚ ᱞᱮᱱᱟ, ᱛᱚᱞᱢᱚᱡ ᱞᱮᱱᱟ᱾ ᱛᱚ ᱚᱱᱟ ᱠᱚ ᱪᱤᱠᱟᱹᱭᱮᱫᱟᱭ, ᱫᱟᱜ ᱡᱟᱹᱲᱤ ᱧᱟᱢ ᱥᱟᱶ ᱥᱟᱶᱛᱮ ᱚᱱᱟ ᱠᱚ ᱞᱟᱹᱭᱫᱟᱭ ᱥᱟᱨᱥᱟᱣᱟᱱ ᱡᱤᱭᱚᱱ ᱨᱟᱹᱥᱠᱟᱹ, ᱢᱟᱱᱮ ᱩᱱᱠᱩ ᱟᱨᱚ ᱱᱟᱣᱟ ᱡᱤᱭᱚᱱ ᱠᱚ ᱧᱟᱢ ᱠᱮᱫ ᱞᱮᱠᱟ ᱡᱮᱣᱮᱫ ᱨᱩᱣᱟᱹᱲ ᱨᱮᱱᱟᱜ ᱢᱤᱫᱴᱟᱝ ᱟᱸᱥ ᱩᱱᱠᱩᱣᱟᱜ ᱡᱤᱭᱚᱱ ᱨᱮ ᱪᱤᱠᱟᱹᱜ ᱠᱟᱱᱟ, ᱥᱟᱨᱥᱟᱜ ᱠᱟᱱᱟ᱾ ᱦᱮᱸ, ᱚᱱᱟᱛᱮᱧ, ᱦᱚᱭ ᱜᱟᱭᱮ ᱢᱟᱭᱮ ᱜᱟᱭᱜᱚᱢᱮ ᱱᱚᱛᱮᱭ ᱫᱷᱟᱹᱨᱛᱤ ᱛᱷᱟᱹᱨᱤ ᱛᱮ᱾ ᱦᱮᱸ ᱥᱮ? ᱡᱮ ᱚᱱᱟ ᱫᱟᱜ ᱡᱟᱹᱲᱤ ᱯᱚᱨᱮ, ᱟᱥᱟᱲ ᱵᱤᱱᱛᱤ ᱨᱮᱱᱟᱜ ᱫᱟᱜ ᱡᱟᱹᱲᱤ ᱯᱚᱨᱮ, ᱚᱱᱟ ᱫᱟᱜ ᱛᱮ ᱠᱤᱱᱛᱩ ᱫᱷᱟᱹᱨᱛᱤ ᱨᱮᱱ ᱡᱤᱵᱽᱼᱡᱤᱭᱟᱹᱞᱤ ᱥᱟᱶᱛᱮ ᱫᱟᱨᱮ ᱱᱟᱹᱲᱤ ᱥᱮ ᱮᱵᱚᱝ ᱚᱱᱟ ᱵᱚᱥᱩᱢᱚᱛᱟ ᱦᱚᱸ ᱠᱤᱱᱛᱩ ᱡᱟᱦᱟᱸ ᱞᱚᱞᱚ ᱛᱟᱦᱮᱸ ᱠᱟᱱᱟ, ᱚᱱᱟ ᱦᱚᱸ ᱠᱤᱱᱛᱩ ᱪᱤᱠᱟᱹᱜᱼᱟᱭ, ᱨᱮᱭᱟᱲᱚᱜᱼᱟᱭ ᱥᱮ ᱠᱟᱹᱴᱤᱡ ᱥᱚᱥᱛᱤ ᱥᱮ ᱟᱨᱟᱢᱮ ᱵᱩᱡᱷᱟᱹᱣᱟ᱾ ᱦᱮᱸ, ᱟᱨ ᱚᱱᱟ ᱞᱮᱠᱟᱛᱮ ᱱᱚᱣᱟ ᱫᱷᱟᱹᱨᱛᱤ ᱨᱮᱱ ᱡᱤᱵᱽᱼᱡᱤᱭᱟᱹᱞᱤ ᱠᱚᱦᱚᱸ ᱢᱚᱱᱮᱨᱮ ᱨᱟᱹᱥᱠᱟᱹ ᱠᱚ ᱥᱮ ᱱᱟᱣᱟ ᱡᱤᱣᱤ ᱧᱟᱢ ᱠᱮᱫ ᱞᱮᱠᱟ ᱠᱚ ᱨᱟᱹᱥᱠᱟᱹᱭᱟ ᱥᱮ ᱢᱚᱱᱮᱨᱮ ᱥᱟᱱᱛᱤ ᱠᱚ ᱧᱟᱢᱮᱫ ᱠᱟᱱᱟ᱾ ᱥᱟᱯᱷᱟ ᱥᱟᱱᱛᱤ ᱡᱤᱭᱟᱹᱞᱤ ᱡᱤᱭᱚᱱ, ᱦᱮᱸ, ᱡᱤᱵᱽᱼᱡᱚᱱᱛᱩ ᱥᱮ ᱡᱤᱭᱟᱹᱞᱤ ᱠᱚᱣᱟᱜ ᱡᱟᱦᱟᱸ ᱡᱤᱭᱚᱱ, ᱢᱚᱱᱮᱨᱮ ᱠᱟᱹᱴᱤᱡ ᱨᱟᱹᱥᱠᱟᱹ ᱥᱮ ᱥᱟᱯᱷᱟ ᱥᱟᱱᱛᱤ ᱠᱚ ᱟᱹᱭᱠᱟᱹᱣᱮᱫ ᱠᱟᱱᱟ, ᱚᱱᱟ ᱠᱟᱛᱷᱟᱭ ᱞᱟᱹᱭᱮᱫ ᱠᱟᱱᱟ, ᱦᱮᱸ ᱥᱮ᱾ ᱛᱟᱨᱯᱚᱨᱮ ᱛᱷᱟᱨ ᱨᱮ ᱪᱮᱫ ᱢᱮᱱᱟᱜ ᱠᱟᱫᱟ? ᱞᱟᱹᱭᱫᱟᱭ ᱫᱷᱩᱵᱤ ᱜᱷᱟᱥ ᱨᱮᱦᱮᱫ ᱥᱩᱢᱩᱝ, ᱱᱚᱰᱮ ᱞᱟᱹᱭᱫᱟᱭ, ᱫᱷᱩᱵᱤ ᱜᱷᱟᱥ ᱨᱮᱦᱮᱫ ᱥᱩᱢᱩᱝ ᱟᱨ ᱚᱝᱠᱩᱨ ᱡᱟᱛᱮᱡ ᱟᱪᱠᱟ ᱮᱵᱷᱮᱱ ᱧᱟᱢ ᱯᱷᱟᱹᱠᱲᱟᱹᱜ ᱚᱢᱚᱱ ᱯᱷᱟᱨᱠᱟ ᱨᱟᱠᱟᱵ ᱞᱟᱹᱜᱤᱫ ᱛᱮᱱ ᱠᱷᱚᱱ ᱵᱮᱛᱮᱱ ᱛᱮ ᱦᱟᱹᱨ ᱡᱚᱜ ᱦᱟᱹᱨᱭᱟᱹᱲ ᱥᱟᱸᱫᱮᱥ ᱵᱮᱸᱜᱮᱫ ᱟᱜ ᱞᱤᱞ ᱥᱮᱨᱢᱟ᱾ ᱛᱚ ᱱᱚᱰᱮ ᱡᱟᱦᱟᱸ ᱵᱚᱱ ᱧᱮᱞᱟ, ᱫᱷᱩᱵᱤ ᱜᱷᱟᱥ ᱫᱚ ᱢᱤᱫᱴᱟᱝ ᱱᱚᱣᱟ ᱫᱷᱟᱹᱨᱛᱤ ᱨᱤᱱᱤᱡ ᱦᱚᱯᱚᱱ ᱮᱨᱟ ᱢᱮᱱᱛᱮ ᱫᱷᱩᱵᱤ ᱜᱷᱟᱥ ᱵᱚᱱ ᱵᱟᱰᱟᱭᱮᱭᱟ᱾ ᱛᱚ ᱱᱚᱣᱟ ᱢᱤᱫᱴᱟᱝ ᱚᱱᱚᱬᱦᱮ ᱢᱮᱱᱟᱜ ᱟᱠᱟᱫᱟ ᱡᱮ ᱫᱷᱩᱵᱤ ᱜᱷᱟᱥ ᱢᱮᱱᱫᱚ ᱩᱱᱤ ᱫᱚ ᱚᱱᱟ ᱫᱷᱩᱵᱤ ᱜᱷᱟᱥ ᱚᱱᱚᱬᱦᱮ ᱨᱮ ᱱᱚᱰᱮ ᱚᱱᱟ ᱚᱱᱚᱬᱦᱮ ᱫᱚ ᱚᱞ ᱠᱟᱱᱟ ᱞᱚᱠᱠᱷᱚᱱ ᱥᱚᱨᱮᱱᱟᱜ ᱚᱞ᱾ ᱛᱚ ᱚᱱᱟᱨᱮ ᱫᱷᱩᱵᱤ ᱜᱷᱟᱥ ᱡᱟᱦᱟᱸ ᱚᱱᱚᱬᱦᱮ ᱮ ᱚᱞ ᱟᱠᱟᱫᱟ, ᱚᱱᱚᱬᱦᱮ ᱚᱸᱰᱮ ᱞᱚᱠᱠᱷᱚᱱ ᱥᱚᱨᱮᱱ ᱚᱸᱰᱮ ᱞᱟᱹᱭᱮᱫ ᱠᱟᱱᱟᱭ ᱡᱮ ᱫᱷᱩᱵᱤ ᱜᱷᱟᱥ ᱫᱚ ᱱᱚᱣᱟ ᱫᱷᱟᱹᱨᱛᱤ ᱨᱮᱱ ᱦᱚᱯᱚᱱ ᱮᱨᱟ ᱢᱮᱱᱛᱮᱭ ᱧᱩᱢ ᱟᱠᱟᱫᱮᱭᱟ ᱥᱮ ᱪᱷᱟᱹᱴᱭᱟᱹᱨ ᱟᱠᱟᱫᱮᱭᱟᱭ᱾ ᱛᱚ ᱱᱚᱰᱮ ᱫᱷᱩᱵᱤ ᱜᱷᱟᱥ ᱨᱮᱦᱮᱫ ᱥᱩᱢᱩᱝ ᱟᱨ ᱚᱝᱠᱩᱨ ᱡᱟᱛᱮᱡ ᱟᱪᱠᱟ ᱜᱮ ᱮᱵᱷᱮᱱ ᱧᱟᱢ ᱯᱷᱟᱹᱠᱲᱟᱹᱜ ᱚᱢᱚᱱ᱾ ᱢᱮᱱᱫᱚ ᱥᱤᱛᱩᱝ ᱛᱮ ᱫᱷᱩᱵᱤ ᱜᱷᱟᱥ ᱡᱟᱦᱟᱸ ᱜᱚᱥᱚ ᱛᱚᱞᱢᱚᱡ ᱞᱮᱱᱟ ᱥᱮ ᱜᱚᱡ ᱞᱮᱱᱟ, ᱠᱤᱱᱛᱩ ᱨᱮᱦᱮᱫ ᱛᱮᱫ ᱠᱤᱱᱛᱩ ᱵᱟᱧᱪᱟᱣ ᱛᱟᱦᱮᱸ ᱠᱟᱱᱟ᱾ ᱛᱚ ᱟᱥᱟᱲ ᱨᱮᱱᱟᱜ ᱡᱟᱦᱟᱸ ᱫᱟᱜ ᱧᱟᱢ ᱥᱟᱶᱛᱮ ᱩᱱᱤ ᱦᱚᱸ ᱪᱤᱠᱟᱹᱭᱮᱱᱟᱭ? ᱟᱪᱠᱟᱭ ᱮᱵᱷᱮᱱᱮᱱ ᱞᱮᱠᱟᱭ ᱮᱵᱷᱮᱱ ᱧᱟᱢ, ᱮᱵᱷᱮᱱᱮᱱᱟᱭ ᱟᱨ ᱟᱭᱟᱜ ᱡᱟᱦᱟᱸ ᱫᱷᱩᱵᱤ ᱜᱷᱟᱥ ᱨᱮᱱᱟᱜ ᱯᱷᱟᱹᱠᱲᱟᱹᱜ ᱮ ᱚᱢᱚᱱ ᱞᱮᱠᱟ ᱥᱮ ᱫᱷᱩᱵᱤ ᱜᱷᱟᱥ ᱡᱤᱣᱤ ᱨᱮ ᱫᱟᱜ ᱮ ᱧᱟᱢ ᱠᱮᱫ ᱠᱷᱟᱱ ᱡᱤᱣᱤ ᱨᱮ ᱢᱤᱫᱴᱟᱝ ᱥᱟᱨᱥᱟᱣ ᱥᱮ ᱟᱥᱟᱲ ᱫᱟᱜ ᱧᱟᱢ ᱥᱟᱶᱛᱮ ᱢᱤᱫᱴᱟᱝ ᱫᱟᱲᱮ ᱧᱟᱢ ᱠᱮᱫᱟᱭ ᱟᱭᱟᱜ ᱯᱷᱟᱹᱠᱲᱟᱹᱜ ᱯᱟᱥᱱᱟᱣ ᱞᱟᱹᱜᱤᱫ ᱛᱮ, ᱢᱮᱱᱫᱚ ᱫᱷᱩᱵᱤ ᱜᱷᱟᱥ ᱟᱨᱚ ᱦᱟᱹᱨᱭᱟᱹᱲ ᱜᱮ ᱪᱤᱠᱟᱹ ᱚᱢᱚᱱ ᱡᱟᱱᱟᱢᱚᱜ ᱠᱟᱱᱟ, ᱦᱮᱸ ᱥᱮ᱾ ᱯᱷᱟᱨᱠᱟᱣ ᱨᱟᱠᱟᱵᱚᱜ ᱞᱟᱹᱜᱤᱫ, ᱢᱮᱱᱫᱚ ᱟᱭᱟᱜ ᱡᱟᱦᱟᱸ ᱯᱷᱟᱹᱠᱲᱟᱹᱜ ᱯᱷᱟᱨᱠᱟᱣᱮᱫ ᱛᱟᱭᱟ᱾ ᱛᱮᱱ ᱠᱷᱚᱱ ᱵᱮᱛᱮᱱ, ᱢᱮᱱᱫᱚ ᱡᱟᱦᱟᱸ ᱫᱚ ᱞᱮᱵᱮᱫ ᱞᱚᱥᱚ ᱯᱩᱸᱰᱩ ᱞᱮᱫᱮᱭᱟ ᱠᱚ ᱫᱷᱩᱵᱤ ᱜᱷᱟᱥ, ᱠᱤᱱᱛᱩ ᱛᱮᱱ ᱞᱮᱫᱮᱭᱟ ᱠᱚ ᱥᱮ ᱱᱚᱝᱠᱟᱱᱟᱜ ᱞᱮ ᱛᱮᱱ ᱵᱮᱛᱮᱱ ᱛᱮ ᱦᱟᱹᱨ ᱡᱚᱜ ᱦᱟᱹᱨᱭᱟᱹᱲ ᱥᱟᱸᱫᱮᱥ᱾ ᱢᱮᱱᱫᱚ ᱫᱷᱩᱵᱤ ᱜᱷᱟᱥ ᱡᱟᱱᱟᱢ ᱥᱟᱶᱛᱮ ᱱᱚᱣᱟ ᱫᱷᱟᱹᱨᱛᱤ ᱨᱮ ᱪᱤᱠᱟᱹᱭᱮᱫᱟ? ᱢᱤᱫᱴᱟᱝ ᱦᱟᱹᱨ ᱡᱚᱜ ᱦᱟᱹᱨᱭᱟᱹᱲ ᱥᱟᱸᱫᱮᱥ᱾ ᱢᱮᱱᱫᱚ ᱱᱚᱝᱠᱟᱱᱟᱜ ᱢᱤᱫᱴᱟᱝ ᱥᱟᱸᱫᱮᱥ ᱥᱮ ᱵᱟᱨᱛᱟᱭ ᱪᱤᱠᱟᱹᱭᱮᱫᱟᱭ? ᱥᱚᱫᱚᱨᱮᱫ ᱠᱟᱱᱟᱭ ᱦᱟᱹᱨᱭᱟᱹᱲ ᱥᱟᱸᱫᱮᱥ, ᱡᱟᱦᱟᱸ ᱫᱚ ᱱᱚᱣᱟ ᱫᱷᱟᱹᱨᱛᱤ ᱨᱮ ᱡᱮ ᱱᱟᱣᱟ ᱠᱟᱨᱛᱮ ᱢᱤᱫᱴᱟᱝ ᱚᱢᱚᱱ ᱡᱟᱱᱟᱢ ᱦᱩᱭᱩᱜ ᱠᱟᱱᱟ, ᱢᱮᱱᱫᱚ ᱫᱷᱟᱹᱨᱛᱤ ᱨᱮᱱᱟᱜ ᱨᱩᱯ ᱠᱤᱱᱛᱩ ᱪᱤᱠᱟᱹᱜ ᱠᱟᱱᱟ? ᱟᱹᱨᱩ ᱯᱷᱮᱨᱟᱜ ᱠᱟᱱᱟ ᱥᱮ ᱵᱚᱫᱚᱞᱚᱜ ᱠᱟᱱᱟ᱾ ᱵᱮᱸᱜᱮᱫ ᱟᱜ ᱞᱤᱞ ᱥᱮᱨᱢᱟ, ᱟᱨ ᱩᱱᱤ ᱫᱷᱩᱵᱤ ᱜᱷᱟᱥ ᱪᱤᱠᱟᱹᱭᱮᱫᱟᱭ? ᱜᱚᱴᱟ ᱜᱮ ᱵᱮᱸᱜᱮᱫ ᱫᱟᱭ ᱥᱮ ᱢᱮᱫ ᱛᱮ ᱧᱮᱞᱮᱫ ᱠᱟᱱᱟᱭ, ᱜᱚᱴᱟ ᱫᱮ ᱟᱥᱟᱲ ᱨᱮᱱᱟᱜ ᱫᱟᱜ ᱛᱮ ᱜᱚᱴᱟ ᱥᱟᱱᱟᱢ ᱫᱟᱨᱮ ᱱᱟᱹᱲᱤ ᱠᱚ ᱪᱤᱠᱟᱹ ᱠᱟᱱᱟ, ᱦᱟᱹᱨᱭᱟᱹᱲ ᱠᱟᱱᱟ ᱟᱨ ᱟᱨᱚ ᱱᱟᱣᱟ ᱠᱟᱨᱛᱮ ᱡᱤᱭᱚᱱ ᱠᱚ, ᱡᱤᱣᱤ ᱨᱮ ᱨᱟᱹᱥᱠᱟᱹ ᱠᱚ ᱟᱹᱭᱠᱟᱹᱣᱮᱫ ᱠᱟᱱᱟ᱾ ᱦᱮᱸ ᱥᱮ, ᱡᱮᱦᱮᱛᱩ ᱟᱡ ᱡᱮᱢᱚᱱ ᱟᱥᱟᱲ ᱨᱮᱱᱟᱜ ᱫᱟᱜ ᱧᱟᱢ ᱛᱮ ᱟᱨᱚᱭ ᱮᱵᱷᱮᱱ ᱟᱠᱟᱱᱟ ᱥᱮ ᱯᱷᱟᱹᱠᱲᱟᱹᱜ ᱠᱚᱭ ᱯᱟᱥᱱᱟᱣ ᱠᱟᱫᱟ, ᱴᱷᱤᱠ ᱚᱱᱠᱟ ᱜᱮ ᱮᱴᱟᱜ ᱫᱟᱨᱮ ᱱᱟᱹᱲᱤ ᱠᱚᱦᱚᱸ ᱦᱟᱹᱨᱭᱟᱹᱲ ᱜᱮ ᱧᱮᱞᱚᱜ ᱠᱟᱱᱟ᱾ ᱚᱱᱟ ᱞᱮᱠᱟᱛᱮ ᱱᱚᱣᱟ ᱫᱷᱟᱹᱨᱛᱤ ᱨᱮᱱᱟᱜ ᱥᱮ ᱯᱨᱚᱠᱨᱤᱛᱤ ᱨᱮᱱᱟᱜ ᱨᱩᱯ ᱦᱚᱸ ᱠᱤᱱᱛᱩ ᱟᱹᱨᱩ ᱯᱷᱮᱨᱟᱣ ᱟᱠᱟᱱᱟ, ᱱᱟᱣᱟ ᱨᱩᱯ ᱛᱮ ᱧᱮᱞ ᱧᱟᱢᱚᱜ ᱠᱟᱱᱟ, ᱦᱮᱸ ᱥᱮ᱾ ᱤᱱᱟᱹ ᱯᱚᱨᱮ ᱱᱚᱰᱮ ᱵᱚᱱ ᱧᱮᱞ ᱮᱫᱟ, ᱛᱟᱨᱯᱚᱨᱮ ᱛᱷᱟᱨ ᱨᱮ ᱞᱟᱹᱭᱫᱟᱭ, ᱧᱩ ᱥᱩᱞᱟᱹᱝ ᱩᱢ ᱥᱟᱯᱷᱟ ᱨᱟᱹᱛ ᱨᱟᱹᱥᱠᱟᱹ ᱨᱮᱱ ᱩᱪᱷᱟᱹᱱ, ᱦᱮᱸ, ᱵᱤᱞᱤ ᱵᱤᱱᱱᱩ ᱵᱚᱞᱤ ᱠᱮᱨᱟ ᱨᱟᱹᱲ ᱨᱮ ᱢᱚᱜᱚᱱ ᱨᱮᱞᱟ ᱟᱯᱱᱟᱨ ᱵᱮᱞᱟᱭ᱾ ᱛᱚ ᱱᱚᱰᱮ ᱫᱚ ᱢᱤᱫᱴᱟᱝ ᱟᱞᱟᱫᱟ ᱡᱟᱦᱟᱸ ᱢᱤᱫᱴᱟᱝ ᱠᱟᱛᱷᱟ ᱥᱮ ᱱᱚᱣᱟ ᱢᱤᱫᱴᱟᱝ ᱡᱟᱦᱟᱸᱭ ᱢᱮᱱᱮᱫ ᱠᱟᱱᱟ ᱚᱱᱚᱬᱦᱤᱭᱟᱹ, ᱡᱮ ᱧᱩ ᱥᱩᱢᱩᱝ ᱩᱢ ᱥᱟᱯᱷᱟ ᱨᱟᱹᱛ, ᱦᱮᱸᱥᱮ? ᱢᱮᱱᱫᱚ ᱚᱱᱮ ᱡᱟᱦᱟᱸ ᱟᱥᱟᱲ ᱨᱮᱱᱟᱜ ᱫᱟᱜ ᱡᱟᱹᱲᱤ ᱛᱮ ᱜᱚᱴᱟ ᱫᱷᱟᱹᱨᱛᱤ ᱯᱩᱨᱤ ᱪᱤᱠᱟᱹᱛᱮ ᱟᱹᱨᱩᱵ ᱥᱟᱯᱷᱟ ᱟᱠᱟᱫᱟᱭ, ᱦᱮᱸᱥᱮ? ᱛᱚ ᱚᱱᱟ ᱞᱮᱠᱟᱛᱮ ᱧᱤᱫᱟᱹ ᱚᱠᱛᱮ ᱡᱟᱦᱟᱸ ᱫᱚ ᱫᱟᱜ ᱡᱟᱹᱲᱤ ᱯᱚᱨᱮ ᱧᱤᱫᱟᱹ ᱠᱤᱱᱛᱩ ᱢᱤᱫᱴᱟᱝ ᱱᱟᱣᱟ ᱪᱟᱸᱫᱳ ᱨᱟᱠᱟᱵ ᱠᱟᱱᱟ, ᱛᱮᱨᱫᱮᱡ ᱢᱟᱨᱥᱟᱞ ᱞᱮᱠᱟᱛᱮ ᱢᱤᱫᱴᱟᱝ ᱯᱚᱨᱤᱥᱠᱟᱨ ᱯᱚᱨᱤᱪᱷᱚᱱᱱᱚ ᱪᱤᱠᱟᱹ ᱧᱤᱫᱟᱹ ᱢᱮᱱᱫᱚ ᱨᱟᱛ, ᱦᱮᱸ, ᱨᱟᱹᱥᱠᱟᱹ ᱨᱮ, ᱨᱟᱹᱥᱠᱟᱹ ᱜᱮ ᱧᱮᱞᱚᱜ ᱠᱟᱱᱟ ᱥᱮ ᱟᱨ ᱚᱱᱠᱟ ᱩᱪᱷᱟᱹᱱᱮᱫ ᱠᱟᱱᱟ ᱢᱤᱫᱴᱟᱝ ᱵᱟᱨᱛᱟ᱾ ᱦᱮᱸ, ᱵᱤᱞᱤ ᱵᱤᱱᱩ ᱵᱚᱞᱤ ᱠᱮᱨᱟ ᱨᱟᱹᱲ ᱨᱮ ᱢᱚᱜᱚᱱ ᱨᱮᱞᱟ ᱟᱯᱱᱟᱨ ᱵᱮᱞᱟᱭ᱾ ᱛᱚ ᱩᱱ ᱚᱠᱛᱚ ᱨᱮᱱᱟᱜ ᱡᱟᱦᱟᱸ ᱢᱤᱫᱴᱟᱝ ᱪᱤᱛᱟᱹᱨ, ᱡᱟᱦᱟᱸ ᱫᱚ ᱱᱚᱝᱠᱟ, ᱢᱮᱱᱫᱚ ᱨᱚᱲ ᱮᱫᱟᱭ ᱥᱮ ᱥᱮᱨᱮᱧᱮᱫ ᱞᱮᱠᱟᱱᱟᱜ ᱢᱤᱫᱴᱟᱝ ᱵᱚᱨᱱᱚᱱᱟ ᱥᱮ ᱪᱤᱛᱟᱹᱨ ᱱᱚᱰᱮ ᱚᱱᱚᱬᱦᱤᱭᱟᱹᱭ ᱪᱤᱠᱟᱹᱭᱮᱫᱟ, ᱵᱚᱨᱱᱚᱱ ᱮᱫᱟᱭ᱾ ᱵᱤᱱᱩ ᱵᱚᱞᱤ ᱠᱮᱨᱟ ᱨᱟᱹᱲ ᱨᱮ ᱢᱚᱜᱚᱱ ᱨᱮᱞᱟ ᱟᱯᱱᱟᱨ ᱵᱮᱞᱟᱭ, ᱦᱮᱸᱥᱮ? ᱛᱚ ᱛᱟᱨᱯᱚᱨᱮ ᱛᱷᱟᱨ ᱡᱟᱦᱟᱸᱭ ᱞᱟᱹᱭᱮᱫ ᱠᱟᱱᱟ ᱱᱚᱰᱮ, ᱞᱟᱹᱭᱫᱟᱭ, ᱠᱚᱭᱚᱜ ᱦᱟᱹᱨ ᱨᱮ ᱦᱚᱨ, ᱦᱮᱸ, ᱫᱷᱩᱲᱤ ᱴᱩᱥᱟᱹ ᱪᱮᱯᱮᱨᱮᱡ, ᱦᱮᱸ, ᱢᱤᱯᱞᱟᱹᱣ ᱫᱩᱯᱩᱞᱟᱹᱲ ᱫᱟᱨᱟ ᱠᱟᱱᱟ ᱫᱟᱹᱭ, ᱦᱮᱸ, ᱵᱩᱨᱩ ᱵᱤᱨ ᱛᱮᱸᱜᱚ ᱛᱷᱤᱨ ᱥᱟᱯᱲᱟᱣ ᱟᱛᱟᱝ ᱫᱟᱨᱟᱢ ᱟᱥᱟᱲ ᱟᱹᱠᱩᱛ᱾ ᱠᱚᱭᱚᱜ ᱦᱚᱨ ᱨᱮ ᱦᱚᱨ, ᱫᱷᱩᱲᱤ ᱴᱩᱥᱟᱹ ᱪᱮᱯᱨᱮᱡ᱾ ᱢᱮᱱᱫᱚ ᱟᱥᱟᱲ ᱡᱟᱹᱲᱤ ᱫᱟᱜ ᱛᱮ ᱪᱤᱠᱟᱹ ᱞᱮᱱᱟ? ᱫᱷᱩᱲᱤ ᱴᱩᱥᱟᱹ ᱠᱚ ᱪᱤᱠᱟᱹᱭᱮᱱᱟ? ᱪᱮᱯᱨᱮᱡ, ᱦᱮᱸ ᱥᱮ? ᱢᱤᱯᱞᱟᱹᱣ ᱫᱩᱞᱟᱹᱲ ᱫᱟᱨᱟ ᱠᱟᱱᱟ ᱫᱟᱹᱭ, ᱵᱩᱨᱩ ᱵᱤᱨ ᱠᱚᱦᱚᱸ ᱛᱮᱸᱜᱳ ᱠᱚ ᱛᱷᱤᱨ ᱟᱠᱟᱱᱟ᱾ ᱛᱚ ᱢᱤᱯᱞᱟᱹᱣ ᱫᱩᱯᱞᱟᱹᱲ ᱫᱟᱨᱟ ᱠᱟᱱᱟ, ᱢᱮᱱᱫᱚ ᱯᱨᱚᱠᱨᱤᱛᱤ ᱨᱮᱱᱟᱜ ᱱᱚᱣᱟ ᱨᱮᱱᱟᱜ ᱠᱟᱛᱷᱟ ᱡᱟᱦᱟᱸ ᱫᱚᱭ ᱢᱮᱱᱮᱫ ᱠᱟᱱᱟ ᱡᱮ ᱯᱨᱚᱠᱨᱤᱛᱤ ᱨᱮᱱᱟᱜ ᱱᱚᱝᱠᱟᱱ ᱢᱤᱫᱴᱟᱝ ᱨᱩᱯ ᱡᱟᱦᱟᱸ ᱫᱚ ᱟᱹᱨᱩ ᱯᱷᱮᱨᱟᱣ ᱠᱟᱱᱟ, ᱮᱵᱚᱝ ᱚᱱᱟ ᱟᱭᱟᱜ ᱨᱩᱯ ᱪᱤᱠᱟᱹᱭᱮᱫᱟᱭ? ᱢᱮᱱᱫᱚ ᱚᱱᱟ ᱯᱨᱚᱠᱨᱤᱛᱤ ᱨᱮᱱ ᱡᱟᱦᱟᱸ ᱛᱤᱱᱟᱹᱜ ᱪᱮᱬᱮ ᱪᱤᱯᱨᱩ ᱫᱟᱨᱮ ᱱᱟᱹᱲᱤ ᱠᱚ ᱢᱮᱱᱟᱜ ᱟᱠᱟᱫ ᱠᱚᱣᱟ, ᱡᱮ ᱟᱥᱟᱲ ᱫᱟᱜ ᱧᱟᱢ ᱯᱚᱨᱮ ᱩᱱᱠᱩᱣᱟᱜ ᱡᱤᱭᱚᱱ ᱨᱮ ᱱᱟᱣᱟ ᱢᱤᱫᱴᱟᱝ ᱨᱟᱹᱥᱠᱟᱹ ᱥᱟᱲᱮᱨ ᱟᱠᱟᱱᱟ, ᱦᱮᱸ ᱥᱮ? ᱚᱱᱟ ᱞᱮᱠᱟᱛᱮ ᱟᱠᱚ ᱨᱮᱱ ᱡᱤᱵᱽ ᱡᱤᱭᱟᱹᱞᱤ ᱪᱤᱠᱟᱹᱜ ᱠᱟᱱᱟ ᱠᱚ, ᱧᱟᱯᱟᱢ ᱠᱟᱱᱟ ᱠᱚ ᱟᱨ ᱠᱚ ᱨᱟᱹᱥᱠᱟᱹ ᱠᱚ ᱟᱹᱭᱠᱟᱹᱣᱮᱫ ᱠᱟᱱᱟ ᱟᱨ ᱠᱚ ᱟᱠᱚᱣᱟᱜ ᱪᱮᱬᱮ ᱪᱩᱯᱲᱤ ᱠᱚᱣᱟᱜ ᱡᱟᱦᱟᱸ ᱨᱟᱜ ᱛᱟᱞᱟᱛᱮ ᱱᱚᱰᱮ ᱚᱱᱠᱟᱱᱟᱜ ᱢᱤᱫᱴᱟᱝ ᱵᱚᱨᱱᱚᱱᱟ ᱵᱟᱲᱟᱭ ᱧᱟᱢᱚᱜ ᱠᱟᱱᱟ ᱥᱮ ᱵᱩᱡᱷᱟᱹᱣ ᱧᱟᱢᱚᱜ ᱠᱟᱱᱟ᱾ ᱫᱩᱞᱟᱹᱲ ᱫᱩᱯᱩᱞᱟᱹᱲᱤᱭᱟᱜ ᱡᱟᱦᱟᱸ ᱢᱤᱞᱟᱹᱣ ᱨᱮᱱᱟᱜ ᱨᱟᱹᱥᱠᱟᱹ ᱨᱮ ᱨᱚᱢᱚᱡᱽ, ᱦᱮᱸ ᱥᱮ? ᱴᱷᱤᱠ ᱚᱱᱠᱟ ᱜᱮ ᱵᱤᱨ ᱵᱩᱨᱩ ᱨᱮ ᱛᱤᱸᱜᱩ ᱠᱚ ᱪᱤᱠᱟᱹ, ᱫᱟᱨᱮ ᱠᱚᱦᱚᱸ ᱛᱤᱸᱜᱩ ᱛᱷᱤᱨ ᱟᱠᱟᱱᱟ᱾ ᱥᱟᱯᱲᱟᱣ, ᱦᱮᱸ, ᱥᱟᱯᱲᱟᱣ ᱟᱛᱟᱝ ᱫᱟᱨᱟᱢ ᱟᱥᱟᱲ ᱟᱹᱠᱩᱛ᱾ ᱟᱨ ᱥᱟᱱᱟᱢ ᱠᱚᱜᱮ ᱫᱟᱨᱮ ᱱᱟᱹᱲᱤ ᱥᱟᱶᱛᱮ ᱡᱤᱵᱽ ᱡᱤᱭᱟᱹᱞᱤ ᱦᱚᱸ ᱪᱤᱠᱟᱹ ᱠᱟᱱᱟ ᱠᱚ ᱡᱮ ᱟᱥᱟᱲ ᱟᱹᱠᱩᱛ ᱢᱮᱱᱫᱚ ᱟᱥᱟᱲ ᱧᱤᱫᱟᱹ ᱪᱤᱠᱟᱹ ᱠᱚ ᱟᱛᱟᱝ ᱫᱟᱨᱟᱢᱮ ᱞᱟᱹᱜᱤᱫ ᱠᱚ ᱥᱟᱱᱟᱢ ᱠᱚᱠᱚ ᱥᱟᱯᱲᱟᱣ ᱠᱟᱛᱮᱫ ᱛᱤᱸᱜᱩ ᱛᱷᱤᱨ ᱢᱮᱱᱟᱜ ᱟᱠᱟᱫ ᱠᱚᱣᱟ᱾ ᱵᱤᱨ ᱵᱩᱨᱩ ᱨᱮᱱᱟᱜ ᱫᱟᱨᱮ ᱠᱚᱦᱚᱸ ᱱᱚᱰᱮ ᱞᱟᱹᱭᱮᱫ ᱠᱟᱱᱟᱭ᱾ ᱦᱮᱸ, ᱛᱚ ᱛᱟᱨᱯᱚᱨᱮ ᱛᱷᱟᱨ ᱨᱮ ᱢᱮᱱᱟᱜ ᱟᱠᱟᱫᱟ ᱡᱮ ᱪᱟᱹᱴᱟᱹᱭᱱᱤ ᱞᱟᱢᱵᱮᱫ ᱳᱠᱳ, ᱪᱟᱹᱴᱟᱹᱭᱱᱤ ᱞᱟᱢᱵᱮᱫ ᱳᱠᱳ, ᱡᱷᱟᱨᱱᱟ ᱫᱩᱞᱟᱹᱲ ᱟᱠᱩᱞᱤ ᱵᱤᱠᱩᱞᱤ, ᱵᱚᱞᱮ ᱧᱟᱢ ᱟᱠᱟᱱᱟ ᱵᱟᱦᱮᱨ ᱞᱤᱠᱤᱨ ᱩᱥᱩᱞ ᱛᱚᱯᱚᱞ᱾ ᱛᱚ ᱱᱚᱰᱮ ᱡᱟᱦᱟᱸ ᱱᱚᱣᱟ ᱴᱩᱠᱩ ᱛᱷᱟᱨ ᱛᱮ ᱱᱚᱰᱮ ᱵᱚᱱ ᱵᱟᱰᱟᱭ ᱧᱟᱢᱚᱜ ᱠᱟᱱᱟ, ᱢᱮᱱᱫᱚ ᱫᱷᱤᱨᱤ ᱪᱟᱹᱴᱟᱹᱱᱤ ᱞᱟᱢᱵᱮᱫ ᱩᱠᱩ, ᱢᱮᱱᱫᱚ ᱡᱷᱟᱨᱱᱟ ᱨᱮᱭᱟᱜ ᱠᱟᱛᱷᱟ ᱱᱚᱰᱮᱭ ᱞᱟᱹᱭᱮᱫ ᱠᱟᱱᱟ᱾ ᱛᱚ ᱥᱤᱛᱩᱝ ᱵᱟ ᱱᱤᱨᱚᱱ ᱫᱷᱚᱨᱚᱱ ᱫᱤᱱ ᱨᱮ ᱛᱚ ᱡᱟᱦᱟᱸ ᱠᱚᱨᱮ ᱡᱷᱟᱨᱱᱟ ᱠᱚ ᱛᱟᱦᱮᱸ ᱠᱟᱱᱟ, ᱚᱱᱟ ᱦᱚᱸ ᱠᱤᱱᱛᱩ ᱪᱤᱠᱟᱹ ᱞᱮᱱᱟᱭ? ᱫᱷᱤᱨᱤ ᱪᱟᱹᱴᱟᱹᱱᱤ ᱨᱮ ᱩᱠᱩ ᱛᱟᱦᱮᱸ ᱠᱟᱱᱟᱭ᱾ ᱛᱚ ᱟᱥᱟᱲ ᱨᱮᱱᱟᱜ ᱫᱟᱜ ᱡᱟᱹᱲᱤ ᱧᱟᱢ ᱛᱮ ᱩᱱᱤ ᱡᱷᱟᱨᱱᱟ ᱦᱚᱸ ᱪᱤᱠᱟᱹᱭᱮᱱᱟᱭ? ᱦᱮᱸ, ᱟᱨᱚ ᱵᱷᱩᱞᱠᱟᱹᱣ ᱩᱰᱩᱠᱚᱜ ᱠᱟᱱᱟᱭ ᱥᱮ ᱡᱷᱟᱨᱱᱟ ᱪᱤᱠᱟᱹᱭᱫᱟᱭ? ᱞᱤᱸᱡᱤᱱ ᱮᱦᱚᱵᱚᱜ ᱠᱟᱱᱟ᱾ ᱛᱚ ᱟᱥᱟᱲ ᱡᱟᱹᱲᱤ ᱧᱟᱢ ᱥᱟᱶᱛᱮ ᱩᱱᱤᱭᱟᱜ ᱢᱚᱱᱮᱨᱮ ᱟᱹᱠᱩᱞᱤ ᱵᱤᱠᱩᱞᱤ ᱟᱹᱴᱩᱯᱟᱹᱴᱩ ᱟᱹᱱᱟᱹᱭᱠᱟᱹᱣ ᱛᱟᱞᱟᱛᱮ, ᱦᱮᱸᱥᱮ, ᱟᱥᱟᱲ ᱨᱮᱱᱟᱜ ᱫᱩᱞᱟᱹᱲ ᱧᱟᱢ ᱛᱟᱞᱟᱛᱮ ᱩᱱᱤ ᱪᱤᱠᱟᱹᱜ ᱠᱟᱱᱟ? ᱟᱹᱠᱩᱞᱤ ᱵᱤᱠᱩᱞᱤ ᱟᱨᱚ ᱩᱱᱤ ᱪᱤᱠᱟᱹᱜ ᱠᱟᱱᱟᱭ? ᱵᱚᱞᱮ ᱧᱟᱢ, ᱫᱟᱲᱮᱭ ᱧᱟᱢᱮᱫ ᱠᱮᱛᱮ ᱪᱤᱠᱟᱹᱜ ᱠᱟᱱᱟ? ᱟᱨᱚ ᱵᱟᱦᱤᱨ ᱪᱷᱟᱛ, ᱥᱚᱦᱚᱨᱟᱭ, ᱦᱮᱸ, ᱯᱤᱭᱟᱹᱨᱤ ᱞᱚᱵᱚᱭ, ᱥᱟᱹᱢᱩᱫ ᱥᱚᱜᱚᱭ᱾ ᱛᱚ ᱩᱱᱤ ᱡᱟᱦᱟᱸ ᱡᱷᱟᱨᱱᱟ ᱚᱸᱰᱮ ᱠᱷᱚᱱᱮ ᱩᱰᱩᱝᱚᱜ ᱠᱟᱱᱟ, ᱩᱱᱤ ᱟᱭᱟᱜ ᱥᱟᱫᱷᱤᱱ ᱵᱷᱟᱵᱽᱛᱮ ᱪᱤᱠᱟᱹᱜ ᱠᱟᱱᱟᱭ? ᱟᱹᱛᱩᱜ ᱠᱟᱱᱟᱭ᱾ ᱟᱨ ᱩᱱᱤ ᱚᱠᱚᱭ? ᱥᱚᱦᱨᱟᱭ, ᱯᱚᱨᱟᱭᱱᱤ ᱞᱚᱵᱚᱭ, ᱥᱟᱹᱢᱩᱫ ᱥᱚᱜᱚᱭ, ᱦᱮᱸᱥᱮ? ᱛᱚ ᱥᱚᱦᱨᱟᱭ ᱯᱚᱨᱟᱭᱱᱤ ᱵᱚᱞᱛᱮ ᱱᱚᱰᱮ ᱡᱟᱦᱟᱸ ᱫᱚ ᱞᱚᱵᱚᱭ, ᱥᱟᱹᱢᱩᱫ ᱥᱚᱜᱚᱭ, ᱦᱮᱸᱥᱮ? ᱥᱟᱹᱢᱩᱫ ᱥᱟᱶᱛᱮ ᱱᱩᱭ ᱡᱷᱟᱨᱱᱟ ᱪᱤᱠᱟᱹᱜ ᱠᱟᱱᱟᱭ? ᱢᱤᱞᱟᱹᱣ ᱞᱟᱹᱜᱤᱫ ᱛᱮ ᱟᱡ ᱫᱚ ᱞᱤᱸᱡᱤ ᱠᱟᱱᱟᱭ ᱥᱮ ᱞᱤᱸᱜᱤᱱ ᱠᱟᱱᱟᱭ᱾ ᱦᱮᱸ, ᱪᱟᱥᱟ ᱠᱮᱨᱟ ᱚᱱᱛᱚᱨ ᱢᱚᱭᱩᱨ, ᱞᱤᱯᱷᱩᱨ ᱡᱷᱩᱱᱩᱨ ᱨᱤᱸᱡᱷᱟᱹ᱾ ᱛᱚ ᱱᱚᱰᱮ ᱡᱟᱦᱟᱸ ᱵᱚᱱ ᱧᱮᱞᱟ, ᱪᱟᱥᱟ ᱠᱚᱣᱟᱜ ᱠᱮᱨᱟ ᱚᱱᱛᱚᱨ ᱢᱚᱭᱩᱨ, ᱢᱮᱱᱫᱚ ᱢᱟᱨᱟᱜ ᱪᱮᱬᱮ, ᱱᱚᱣᱟ ᱟᱥᱟᱲ ᱥᱟᱱ ᱵᱚᱸᱜᱟ ᱜᱮ ᱪᱤᱠᱟᱹ, ᱩᱱᱠᱩ ᱟᱠᱚᱨᱮᱱ ᱜᱟᱛᱮ ᱠᱚ ᱥᱟᱶᱛᱮ ᱮᱱᱮᱡ ᱥᱮᱨᱮᱧ ᱟᱠᱚ᱾ ᱦᱮᱸ, ᱚᱱᱠᱟᱜᱮ ᱟᱥᱟᱲ ᱡᱟᱹᱲᱤ, ᱫᱟᱜ ᱡᱟᱹᱲᱤ ᱧᱮᱞᱛᱮ ᱪᱟᱹᱥᱤ ᱠᱚᱣᱟᱜ ᱚᱱᱛᱚᱨ ᱦᱚᱸ ᱠᱤᱱᱛᱩ ᱚᱱᱟ ᱢᱚᱭᱩᱨ ᱞᱮᱠᱟ ᱥᱮ ᱢᱟᱨᱟᱜ ᱞᱮᱠᱟᱭ ᱮᱱᱮᱡᱮᱫ ᱛᱟᱠᱚᱣᱟᱭ ᱚᱱᱛᱚᱨ ᱨᱮ, ᱢᱟᱱᱮ ᱨᱟᱹᱥᱠᱟᱹ ᱠᱚ ᱟᱴᱠᱟᱨᱮᱫ ᱠᱟᱱᱟ ᱡᱮ ᱱᱮᱥ ᱫᱟᱜ ᱡᱟᱹᱲᱤ ᱦᱩᱭᱩᱜ ᱠᱟᱱᱟ, ᱛᱟᱨ ᱢᱟᱱᱮ ᱟᱠᱚᱣᱟᱜ ᱪᱟᱥ, ᱢᱮᱱᱫᱚ ᱦᱩᱲᱩ ᱨᱚᱦᱚᱭ, ᱪᱟᱥᱵᱟᱥ ᱟᱵᱟᱫ ᱠᱚ ᱠᱚᱨᱟᱣ ᱫᱟᱲᱮᱭᱟᱜᱼᱟ᱾ ᱚᱱᱟ ᱞᱮᱠᱟᱛᱮ ᱢᱚᱭᱩᱨ ᱞᱮᱠᱟᱜᱮ ᱥᱮ ᱢᱟᱨᱟᱜ ᱞᱮᱠᱟᱜᱮ ᱟᱠᱚᱣᱟᱜ ᱚᱱᱛᱚᱨ ᱦᱚᱸ ᱠᱤᱱᱛᱩ ᱚᱱᱠᱟᱭ ᱮᱱᱮᱡᱮᱫ ᱛᱟᱠᱚᱣᱟ, ᱦᱮᱸᱥᱮ᱾ ᱛᱟᱯᱚᱨᱮ ᱢᱟᱛᱣᱟᱨ ᱧᱮᱞᱛᱮ ᱨᱤᱢᱤᱞ, ᱪᱟᱥᱵᱟᱥ ᱱᱟᱣᱟ ᱨᱩᱯ᱾ ᱢᱟᱛᱣᱟᱨ ᱡᱟᱦᱟᱸ ᱢᱤᱫᱴᱟᱝ ᱟᱵᱚᱣᱟᱜ ᱥᱮᱨᱮᱧ, ᱮᱱᱮᱡ ᱥᱮᱨᱮᱧ ᱢᱮᱱᱟᱜ ᱠᱟᱫᱟ, ᱚᱱᱟ ᱨᱮᱱᱟᱜ ᱧᱮᱞᱛᱮ ᱩᱱᱤ ᱫᱚᱭ ᱢᱟᱛᱟᱣ ᱟᱠᱟᱱᱟ᱾ ᱦᱮᱸ, ᱨᱤᱢᱤᱞ ᱪᱤᱠᱟᱹᱭᱮᱫᱟᱭ? ᱪᱟᱥᱵᱟᱥ ᱱᱟᱣᱟ ᱨᱩᱯ᱾ ᱟᱨ ᱩᱱ ᱚᱠᱛᱚ ᱥᱟᱱᱟᱢ ᱪᱟᱹᱥᱤ ᱠᱚ ᱪᱟᱥ ᱠᱟᱹᱢᱤ ᱨᱮᱠᱚ ᱞᱟᱜᱟᱜᱼᱟ, ᱟᱨ ᱪᱟᱥ ᱯᱚᱨᱮ ᱜᱮ ᱚᱱᱟ ᱜᱚᱴᱟ ᱢᱟᱴᱷ ᱡᱟᱦᱟᱸ ᱫᱚ ᱞᱚᱞᱚ ᱥᱤᱛᱩᱝ ᱛᱮ ᱪᱮᱫ ᱛᱟᱦᱮᱸ ᱠᱟᱱᱟ, ᱡᱮ ᱢᱤᱫᱴᱟᱝ ᱨᱚᱝᱜᱚ ᱨᱚᱝᱜᱚ ᱥᱮ ᱢᱤᱫᱴᱟᱝ ᱡᱟᱦᱟᱸ ᱫᱚ ᱨᱚᱦᱚᱲ ᱫᱷᱩᱲᱤ ᱜᱚᱴᱟ ᱚᱴᱟᱝᱚᱜ ᱠᱟᱱ ᱛᱟᱦᱮᱸ ᱠᱟᱱᱟ᱾ ᱤᱱᱟᱹ ᱯᱚᱨᱮ ᱜᱮ ᱚᱱᱟ ᱠᱚ ᱪᱤᱠᱟᱹᱜ ᱠᱟᱱᱟ? ᱫᱟᱜ ᱡᱟᱹᱲᱤ, ᱟᱥᱟᱲ ᱥᱟᱱ ᱨᱮᱱᱟᱜ ᱫᱟᱜ ᱡᱟᱹᱲᱤ ᱛᱮ ᱦᱩᱲᱩ ᱠᱚ ᱨᱚᱦᱚᱭ ᱠᱟᱫᱟ ᱟᱨ ᱚᱱᱟ ᱜᱚᱰᱟ ᱯᱩᱨᱟᱹᱴᱟ ᱜᱮ ᱮᱞᱟᱠᱟ ᱥᱮ ᱴᱚᱴᱷᱟ ᱜᱮ ᱪᱤᱠᱟᱹᱜ ᱠᱟᱱᱟ? ᱦᱟᱹᱨᱭᱟᱹᱲ ᱜᱮ, ᱢᱮᱱᱫᱚ ᱦᱩᱲᱩ ᱨᱮᱱᱟᱜ ᱡᱟᱦᱟᱸ ᱨᱚᱦᱚᱭ ᱯᱚᱨᱮ ᱡᱟᱦᱟᱸ ᱜᱚᱴᱟ ᱢᱟᱴᱷ ᱯᱷᱟᱸᱠᱟ ᱛᱟᱦᱮᱸ ᱠᱟᱱᱟ, ᱠᱤᱱᱛᱩ ᱚᱱᱟ ᱦᱟᱹᱨᱭᱟᱹᱲ ᱜᱮ ᱢᱤᱫᱴᱟᱝ ᱱᱟᱣᱟ ᱨᱩᱯ ᱧᱮᱞ ᱧᱟᱢᱚᱜ ᱠᱟᱱᱟ᱾ ᱦᱮᱸ, ᱡᱤᱭᱚᱱ ᱮᱠᱟ ᱥᱤᱨᱡᱟᱹᱣ, ᱢᱮᱱᱫᱚ ᱱᱚᱜᱼᱚᱭ ᱡᱮ ᱦᱩᱲᱩ ᱠᱚ ᱠᱚ ᱨᱚᱦᱚᱭ ᱠᱮᱫᱟ ᱮᱵᱚᱝ ᱚᱱᱟ ᱞᱮᱠᱟᱛᱮ ᱜᱚᱴᱟ ᱜᱮ ᱪᱤᱠᱟᱹᱭᱮᱱᱟ? ᱦᱟᱹᱨᱭᱟᱹᱲ ᱨᱮᱱᱟᱜ ᱢᱤᱫᱴᱟᱝ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱᱟ, ᱦᱟᱹᱨᱭᱟᱹᱲ ᱜᱮ, ᱦᱮᱸ, ᱱᱟᱣᱟ ᱫᱟᱱᱟ, ᱦᱮᱸ, ᱯᱩᱨᱴᱷᱟᱹ ᱡᱟᱹᱛᱤ ᱯᱟᱹᱛᱤ᱾ ᱛᱚ ᱱᱚᱣᱟ ᱱᱟᱣᱟ ᱫᱟᱱᱟ ᱟᱨᱡᱟᱣ ᱞᱟᱹᱜᱤᱫ ᱛᱮ ᱦᱩᱲᱩ ᱠᱚ ᱨᱚᱦᱚᱭ ᱠᱮᱫ ᱠᱷᱟᱱ, ᱛᱚ ᱚᱱᱟ ᱨᱮᱱᱟᱜ ᱢᱤᱫᱴᱟᱝ ᱫᱷᱟᱹᱨᱛᱤ ᱨᱮᱱᱟᱜ ᱨᱩᱯ ᱜᱮ ᱠᱤᱱᱛᱩ ᱪᱤᱠᱟᱹᱭᱮᱱᱟ? ᱴᱳᱴᱟᱞᱤ ᱯᱩᱨᱟᱹᱴᱟ ᱜᱮ ᱪᱤᱠᱟᱹᱭᱮᱱᱟ? ᱟᱹᱨᱩ ᱯᱷᱮᱨᱟᱣᱱᱟ, ᱦᱮᱸ ᱥᱮ? ᱱᱟᱣᱟ ᱫᱟᱱᱟ ᱯᱩᱨᱴᱷᱟᱹ ᱡᱟᱹᱛᱤ ᱯᱟᱹᱛᱤ, ᱦᱮᱸ ᱥᱮ? ᱛᱚ ᱤᱱᱟᱹ ᱯᱚᱨᱮ ᱪᱮᱫ ᱮ ᱞᱟᱹᱭᱮᱫ ᱠᱟᱱᱟᱭ? ᱛᱟᱨᱯᱚᱨᱮ ᱞᱟᱹᱭᱫᱟᱭ, ᱫᱩᱞ ᱢᱮ ᱥᱤᱨᱡᱟᱹᱣ ᱫᱟᱲᱮ, ᱫᱟᱲᱮᱭᱟᱱ ᱥᱤᱥᱤᱨ ᱡᱟᱹᱣᱤᱡ, ᱥᱨᱤᱥᱴᱤ ᱨᱮ ᱟᱢᱟᱜ ᱡᱚᱜᱚᱨᱟᱣ ᱢᱮ ᱡᱟᱝ ᱵᱟᱦᱟ᱾ ᱢᱟᱱᱮ ᱫᱩᱞ ᱢᱮ ᱥᱤᱨᱡᱟᱹᱣ ᱫᱟᱲᱮ, ᱢᱮᱱᱫᱚ ᱱᱚᱰᱮ ᱥᱤᱨᱡᱚᱱᱤᱭᱟᱹ ᱴᱷᱮᱱ, ᱦᱮᱸ, ᱛᱚ ᱫᱩᱞ ᱢᱮ ᱥᱤᱨᱡᱟᱹᱣ ᱫᱟᱲᱮ, ᱥᱤᱨᱡᱚᱱᱤᱭᱟᱹ ᱴᱷᱮᱱ ᱱᱮᱦᱚᱨᱚᱜ ᱠᱟᱱᱟ, ᱥᱮ ᱱᱮᱦᱚᱨ ᱡᱚᱦᱟᱨ ᱠᱟᱛᱮ ᱵᱤᱱᱛᱤ ᱵᱟᱠᱷᱮᱲᱟᱭ ᱠᱟᱱᱟ, ᱥᱮ ᱢᱮᱛᱟᱭ ᱠᱟᱱᱟ, ᱟᱢ ᱫᱚ ᱟᱢᱟᱜ ᱥᱤᱨᱡᱟᱹᱣ ᱫᱟᱲᱮ ᱛᱮ ᱱᱚᱣᱟ ᱫᱟᱜ ᱡᱟᱹᱲᱤ ᱡᱟᱹᱲᱤ ᱢᱮ, ᱦᱮᱸ ᱥᱮ᱾ ᱫᱟᱲᱮᱭᱟᱱ ᱥᱤᱥᱤᱨ ᱡᱟᱹᱣᱤᱡ, ᱟᱢᱟᱜ ᱫᱟᱲᱮ ᱢᱮᱱᱟᱜ ᱟᱠᱟᱫᱟ, ᱟᱢᱮᱢ ᱠᱚᱨᱟᱣ ᱫᱟᱲᱮᱭᱟᱜᱼᱟ, ᱥᱮ ᱟᱢᱟᱜ ᱫᱟᱲᱮ ᱛᱮᱜᱮ ᱡᱮᱦᱮᱛᱩ ᱥᱟᱱᱟᱢᱟᱜ ᱠᱟᱹᱢᱤ ᱠᱟᱨᱫᱷᱟᱹᱱᱤ ᱠᱚ ᱦᱩᱭ ᱥᱟᱹᱛᱚᱜ ᱠᱟᱱᱟ ᱥᱮ ᱥᱩᱥᱟᱹᱨᱚᱜ ᱠᱟᱱᱟ ᱥᱟᱱᱟᱢᱟᱜ ᱜᱮ ᱱᱚᱣᱟ ᱫᱷᱟᱹᱨᱛᱤ ᱯᱩᱨᱤ ᱥᱮ ᱱᱚᱣᱟ ᱢᱚᱧᱪᱚᱯᱩᱨᱤ ᱨᱮ᱾ ᱦᱮᱸ, ᱟᱢᱟᱜ ᱫᱟᱲᱮ ᱛᱮᱜᱮ ᱱᱚᱣᱟ ᱫᱟᱨᱮ ᱱᱟᱹᱲᱤ, ᱡᱤᱵᱽ ᱡᱤᱭᱟᱹᱞᱤ ᱥᱮ ᱥᱟᱱᱟᱢ ᱞᱮᱠᱟᱱ ᱡᱤᱭᱟᱹᱞᱤ ᱠᱚ ᱵᱟᱧᱪᱟᱣ ᱢᱮᱱᱟᱜ ᱟᱠᱟᱫ ᱠᱚᱣᱟ᱾ ᱚᱱᱟᱛᱮ ᱱᱚᱰᱮ ᱟᱨᱚ ᱚᱱᱚᱬᱦᱤᱭᱟᱹ ᱪᱮᱫ ᱮ ᱞᱟᱹᱭᱫᱟ? ᱡᱮ, ᱫᱩᱞ ᱢᱮ ᱥᱤᱨᱡᱟᱹᱣ ᱫᱟᱲᱮ, ᱫᱟᱲᱮᱭᱟᱱ ᱥᱤᱥᱤᱨ ᱡᱟᱹᱣᱤᱡ, ᱥᱨᱤᱥᱴᱤ ᱨᱮ ᱟᱢᱟᱜ ᱡᱟᱜᱟᱨᱟᱣ ᱢᱮ ᱡᱟᱝ ᱵᱟᱦᱟ᱾ ᱦᱮᱸ, ᱟᱢᱟᱜ ᱥᱨᱤᱥᱴᱤ ᱜᱮ ᱱᱚᱣᱟ ᱫᱷᱟᱹᱨᱛᱤ ᱥᱮ ᱯᱨᱤᱛᱷᱤᱵᱤ ᱠᱟᱱᱟ᱾ ᱦᱮᱸ, ᱟᱢᱟᱜ ᱥᱨᱤᱥᱴᱤ ᱨᱮ ᱱᱩᱠᱩ ᱡᱤᱵᱽ ᱡᱤᱭᱟᱹᱞᱤ, ᱟᱢᱟᱜ ᱥᱨᱤᱥᱴᱤ ᱛᱮᱜᱮ ᱱᱚᱣᱟ ᱫᱟᱨᱮ ᱱᱟᱹᱲᱤ, ᱥᱟᱱᱟᱢᱟᱜ ᱜᱮ ᱪᱤᱠᱟᱹᱭᱮᱫᱟ, ᱚᱱᱟ ᱟᱨᱦᱚᱸ ᱡᱟᱜᱟᱣ ᱨᱩᱣᱟᱹᱲ ᱢᱮ ᱡᱟᱝ ᱵᱟᱦᱟ᱾ ᱱᱟᱹᱭ ᱥᱮᱯᱮᱛᱮᱧ ᱥᱩᱥᱴᱚᱜ ᱡᱤᱭᱚᱱ, ᱡᱟᱹᱲᱤ ᱢᱮ ᱡᱷᱚᱢᱚᱨ ᱡᱟᱹᱲᱤ ᱡᱤᱭᱚᱱ ᱨᱤᱢᱤᱞ᱾ ᱦᱮᱸ, ᱱᱚᱰᱮ ᱟᱨᱦᱚᱸᱭ ᱞᱟᱹᱭᱫᱟ, ᱡᱟᱹᱲᱤ ᱢᱮ ᱡᱷᱚᱢᱚᱨ ᱡᱟᱹᱲᱤ ᱡᱤᱭᱚᱱ ᱨᱤᱢᱤᱞ᱾ ᱟᱢ ᱡᱩᱫᱤ ᱨᱤᱢᱤᱞ ᱴᱷᱮᱱ ᱦᱚᱸ ᱱᱚᱣᱟ ᱠᱟᱛᱷᱟᱭ ᱞᱟᱹᱭᱮᱫ ᱠᱟᱱᱟ, ᱟᱢ ᱫᱚ ᱡᱷᱚᱢᱚᱨ ᱡᱷᱚᱢᱚᱨ ᱫᱟᱜ ᱡᱟᱹᱲᱤ ᱢᱮ, ᱟᱨ ᱚᱱᱟ ᱞᱮᱠᱟᱛᱮ ᱱᱚᱣᱟ ᱫᱷᱟᱹᱨᱛᱤ ᱨᱮᱱ ᱥᱟᱱᱟᱢ ᱠᱚᱣᱟᱜ ᱡᱤᱭᱚᱱ ᱨᱮ, ᱦᱮᱸ, ᱢᱤᱫᱴᱟᱝ ᱨᱟᱹᱥᱠᱟᱹ ᱥᱟᱲᱮᱨ ᱢᱮ᱾ ᱡᱮᱦᱮᱛᱩ ᱱᱤᱨᱚᱱ ᱫᱷᱚᱨᱚᱱ ᱥᱮ ᱥᱤᱛᱩᱝ ᱚᱠᱛᱚ ᱡᱟᱦᱟᱸ ᱫᱚ ᱥᱟᱱᱟᱢ ᱡᱤᱵᱽᱼᱡᱤᱭᱟᱹᱞᱤ ᱥᱮ ᱫᱟᱨᱮ ᱱᱟᱹᱲᱤ ᱠᱚ ᱠᱤᱱᱛᱩ ᱥᱤᱛᱩᱝ ᱞᱚᱞᱚ ᱛᱮ ᱪᱤᱠᱟᱹ ᱠᱚ ᱛᱟᱦᱮᱸ ᱠᱟᱱᱟ? ᱜᱚᱡ ᱜᱚᱡ ᱚᱵᱚᱥᱛᱷᱟ ᱥᱮ ᱛᱚᱞᱢᱚᱡ, ᱨᱚᱝᱜᱚ ᱨᱚᱝᱜᱚ ᱛᱟᱦᱮᱸ ᱠᱟᱱᱟ᱾ ᱫᱟᱨᱮ ᱱᱟᱹᱲᱤ ᱠᱚ ᱥᱮ ᱜᱷᱟᱥ, ᱛᱚ ᱱᱚᱝᱠᱟᱱᱟᱜ ᱡᱟᱦᱟᱱᱟᱜ ᱫᱟᱨᱮ ᱱᱟᱹᱲᱤ ᱠᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱛᱚ ᱚᱱᱟ ᱠᱚᱨᱮᱱᱟᱜ ᱠᱟᱛᱷᱟ ᱱᱚᱰᱮ ᱜᱮ ᱟᱨᱚ ᱥᱟᱱᱟᱢ ᱠᱚ ᱞᱟᱹᱜᱤᱫ ᱛᱮ ᱱᱚᱰᱮ ᱚᱱᱚᱬᱦᱤᱭᱟᱹ ᱢᱩᱪᱟᱹᱫ ᱛᱷᱟᱨ ᱨᱮ ᱪᱤᱠᱟᱹᱜ ᱠᱟᱱᱟᱭ ᱡᱮ ᱥᱤᱨᱡᱚᱱᱤᱭᱟᱹ ᱴᱷᱮᱱᱮ ᱱᱮᱦᱚᱨᱚᱜ ᱠᱟᱱᱟ᱾ ᱟᱨ ᱚᱱᱟ ᱞᱮᱠᱟᱛᱮ ᱥᱤᱨᱡᱚᱱᱤᱭᱟᱹᱭ ᱢᱮᱛᱟᱭ ᱠᱟᱱᱟ ᱡᱮ ᱟᱢ ᱫᱚ ᱡᱷᱚᱢᱚᱨ ᱫᱟᱜ ᱡᱟᱹᱲᱤ ᱢᱮ, ᱟᱨ ᱚᱱᱟ ᱞᱮᱠᱟᱛᱮ ᱱᱚᱣᱟ ᱫᱷᱟᱹᱨᱛᱤ ᱨᱮᱱ ᱥᱮ ᱱᱚᱣᱟ ᱢᱚᱧᱪᱚᱯᱩᱨᱤ ᱨᱮᱱ ᱥᱟᱱᱟᱢ ᱡᱤᱵᱽ ᱡᱤᱭᱟᱹᱞᱤ ᱠᱚᱣᱟᱜ ᱡᱤᱭᱚᱱ ᱨᱮ ᱢᱤᱫᱴᱟᱝ ᱱᱟᱣᱟ ᱨᱟᱹᱥᱠᱟᱹ ᱥᱟᱲᱮᱨ ᱢᱮ, ᱟᱨ ᱩᱱᱠᱩ ᱵᱟᱧᱪᱟᱣ ᱨᱩᱣᱟᱹᱲ ᱠᱚᱢ ᱱᱚᱣᱟ ᱨᱩᱯ, ᱱᱚᱣᱟ ᱫᱷᱟᱹᱨᱛᱤ ᱨᱮᱱᱟᱜ ᱡᱟᱦᱟᱸ ᱢᱩᱴᱷᱟᱹᱱ, ᱚᱱᱟ ᱟᱹᱨᱩ ᱯᱷᱮᱨᱟᱣ ᱢᱮ᱾ ᱚᱱᱟ ᱞᱮᱠᱟᱛᱮ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱦᱮᱸ ᱥᱮ? ᱛᱚ ᱡᱟᱭᱦᱳᱠ ᱠᱟᱱᱟ, ᱱᱚᱣᱟ ᱚᱱᱚᱬᱦᱮ ᱨᱮᱱᱟᱜ ᱫᱚ ᱱᱚᱰᱮ ᱜᱮᱵᱚᱱ ᱢᱩᱪᱟᱹᱫᱟ᱾ ᱟᱨ ᱤᱱᱟᱹ ᱞᱮᱠᱟᱛᱮ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ ᱢᱮᱱᱟᱜ ᱟᱠᱟᱫᱟ, ᱚᱱᱟ ᱠᱚ ᱚᱱᱚᱬᱦᱮ ᱯᱚᱨᱮ ᱛᱮᱵᱚᱱ ᱜᱟᱞᱚᱪᱟ᱾ ᱦᱮᱸ ᱥᱮ?